ᱵᱷᱟᱨᱚᱛ ᱨᱮᱱ ᱨᱟᱥᱴᱨᱚᱯᱚᱛᱤ ᱫᱨᱚᱣᱯᱚᱫᱤ ᱢᱩᱨᱢᱩ ᱥᱟᱶ ᱩᱲᱤᱥᱥᱟ ᱨᱮᱱᱟᱜ ᱨᱟᱭᱨᱟᱝᱯᱩᱨ ᱨᱮ ᱢᱮᱱᱟᱜ ᱟᱠᱟᱫ ᱛᱟᱭ ᱟᱭᱟᱜ ᱚᱲᱟᱜ ᱨᱮᱜᱮ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱ ᱯᱨᱚᱛᱤᱱᱤᱫᱷᱤ ᱢᱚᱱᱰᱚᱞ ᱠᱚ ᱧᱟᱯᱟᱢ ᱟᱠᱟᱱᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱨᱟᱥᱴᱨᱚᱯᱚᱛᱤ ᱫᱨᱚᱣᱯᱚᱫᱤ ᱢᱩᱨᱢᱩ ᱫᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱ ᱪᱤᱯ ᱯᱮᱴᱨᱚᱱ ᱠᱟᱱᱟᱭ᱾ ᱟᱨ ᱱᱚᱣᱟ ᱧᱟᱯᱟᱢ ᱨᱮ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱ ᱯᱨᱚᱛᱤᱱᱤᱫᱷᱤ ᱢᱚᱱᱰᱚᱞ ᱠᱚ ᱫᱟᱨᱟᱭ ᱠᱟᱱ 2025 ᱥᱮᱨᱢᱟ ᱨᱮᱱᱟᱜ ᱢᱟᱨᱪ ᱪᱟᱸᱫᱳ ᱨᱮ ᱦᱩᱭᱩᱜ ᱞᱟᱹᱜᱤᱫ ᱥᱤᱞᱤᱜᱩᱲᱤ ᱤᱱᱴᱟᱨᱱᱮᱥᱱᱟᱞ ᱥᱟᱱᱛᱟᱞ ᱟᱹᱫᱤᱵᱟᱹᱥᱤ ᱥᱚᱢᱢᱮᱞᱚᱱ ᱨᱮ ᱱᱮᱣᱛᱟ ᱦᱚᱸᱠᱚ ᱮᱢᱟᱫᱮᱭᱟ ᱫᱨᱚᱣᱯᱚᱫᱤ ᱢᱩᱨᱢᱩ᱾ ᱟᱨ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱡᱚᱯᱲᱟᱣ ᱢᱮᱱᱟᱜ ᱠᱟᱫᱮᱭᱟ, ᱞᱟᱭᱤᱵᱷ ᱤᱧ ᱥᱟᱞᱟᱜ ᱡᱚᱯᱲᱟᱣ ᱢᱮᱱᱟᱜ ᱠᱟᱫᱮᱭᱟ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱ ᱮᱠᱡᱤᱠᱤᱭᱩᱴᱤᱵᱷ ᱯᱨᱮᱥᱤᱰᱮᱱᱴ ᱱᱚᱨᱮᱥ ᱢᱩᱨᱢᱩ ᱤᱧ ᱥᱟᱞᱟᱜ ᱡᱚᱯᱲᱟᱣ ᱢᱮᱱᱟᱜ ᱠᱟᱫᱮᱭᱟ᱾ ᱮᱱᱠᱷᱟᱱ ᱜᱚᱢᱠᱮ, ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱜᱚᱢᱠᱮ, ᱡᱟᱦᱟᱸ ᱵᱟᱲᱟᱭ ᱧᱟᱢᱚᱜ ᱠᱟᱱᱟ, ᱥᱤᱞᱤᱜᱩᱲᱤ ᱤᱱᱴᱟᱨᱱᱮᱥᱱᱟᱞ ᱠᱟᱣᱩᱱᱥᱤᱞ ᱨᱮᱱᱟᱜ ᱡᱟᱦᱟᱸ ᱥᱚᱢᱢᱮᱞᱚᱱ ᱢᱮᱱᱟᱜ ᱠᱟᱫᱟ, ᱚᱱᱟ ᱥᱚᱢᱢᱮᱞᱚᱱ ᱯᱮ ᱟᱯᱮ ᱯᱮ ᱥᱟᱯᱲᱟᱣ ᱞᱟᱹᱜᱤᱫ ᱟᱯᱮ, ᱮᱱᱠᱷᱟᱱ ᱪᱮᱫ ᱪᱮᱫ ᱠᱟᱹᱢᱤ ᱦᱚᱨᱟ ᱯᱮ ᱠᱚᱨᱟᱣ ᱞᱟᱹᱜᱤᱫ ᱜᱚᱢᱠᱮ? ᱥᱟᱱᱟᱢ ᱠᱚ, ᱟᱯᱮ ᱠᱚ ᱥᱟᱱᱟᱢ ᱠᱚ ᱟᱹᱰᱤ ᱟᱹᱰᱤ ᱥᱟᱨᱦᱟᱣ, ᱥᱟᱱᱟᱢ ᱠᱚ ᱡᱚᱦᱟᱨ᱾ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱥᱮᱫ ᱠᱷᱚᱱ ᱡᱮ ᱱᱚᱣᱟ ᱟᱯᱮᱭᱟᱜ ᱱᱚᱣᱟ ᱟᱠᱷᱲᱟ ᱨᱮ ᱤᱧ ᱫᱟᱣ ᱯᱮ ᱮᱢ ᱟᱠᱟᱣᱟᱫᱤᱧᱟ᱾ ᱟᱫᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞᱟᱜ ᱡᱟᱦᱟᱸ ᱠᱚᱱᱯᱷᱟᱨᱮᱱᱥ ᱡᱟᱦᱟᱸ ᱦᱩᱭᱩᱜ ᱠᱟᱛᱷᱟ ᱛᱟᱦᱮᱸ ᱠᱟᱱᱟ ᱵᱟᱝᱞᱟᱫᱮᱥ ᱨᱮ, ᱱᱚᱣᱟ ᱫᱚ ᱪᱟᱞᱟᱣᱮᱱ ᱟᱥᱟᱢ ᱡᱚᱠᱷᱚᱱ 2018 ᱨᱮ ᱦᱩᱭᱩᱜᱼᱟ, ᱩᱱ ᱨᱮᱜᱮ ᱩᱱᱠᱩ ᱤᱱᱴᱟᱨᱱᱮᱥᱱᱟᱞ ᱥᱟᱱᱛᱟᱞ ᱠᱟᱣᱩᱱᱥᱤᱞᱟᱜ ᱯᱷᱞᱮᱜ ᱞᱮ ᱦᱮᱱᱰ ᱳᱵᱷᱟᱨ ᱟᱠᱚ ᱛᱟᱦᱮᱸ ᱠᱟᱱᱟ᱾ ᱟᱫᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞᱟᱜ ᱡᱟᱦᱟᱸ ᱟᱹᱱ ᱟᱹᱨᱤ ᱢᱮᱱᱟᱜᱼᱟ, ᱚᱱᱟ ᱫᱚ ᱱᱚᱣᱟ ᱜᱮ ᱡᱮ ᱱᱮᱠᱥᱴ ᱡᱟᱦᱟᱸ ᱨᱮᱜᱮ ᱦᱩᱭᱩᱜᱼᱟ, ᱩᱱᱠᱩ ᱚᱱᱟ ᱠᱟᱱᱴᱨᱤ ᱨᱮᱱ ᱯᱷᱞᱮᱜ ᱞᱮ ᱦᱮᱱᱰ ᱳᱵᱷᱟᱨ ᱟᱠᱚᱣᱟ᱾ ᱟᱫᱚ ᱚᱱᱟ ᱵᱟᱵᱚᱛ ᱜᱮ ᱵᱟᱝᱞᱟᱫᱮᱥ ᱨᱮᱱ ᱦᱮᱱᱰ ᱳᱵᱷᱟᱨ ᱠᱚ ᱛᱟᱦᱮᱸ ᱠᱟᱱᱟ, ᱢᱮᱱᱠᱷᱟᱱ ᱫᱩᱠ ᱨᱮᱭᱟᱜ ᱠᱟᱛᱷᱟ ᱠᱟᱱᱟ, ᱚᱸᱰᱮᱱᱤᱡ ᱟᱹᱰᱤ ᱞᱟᱹᱴᱩ ᱞᱤᱰᱟᱨ ᱨᱚᱵᱤᱱᱫᱨᱚᱱᱟᱛᱷ ᱥᱚᱨᱮᱱ, ᱡᱟᱦᱟᱸᱭ ᱫᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱤᱱᱤᱡ ᱵᱷᱟᱭᱤᱥ ᱯᱨᱮᱥᱤᱰᱮᱱᱴ ᱦᱚᱸᱠᱤᱱ ᱛᱟᱦᱮᱸ ᱠᱟᱱᱟ, ᱩᱱᱠᱤᱱ ᱠᱤᱱ ᱵᱚᱸᱜᱟ ᱛᱟᱞᱟᱭᱮᱱᱟ᱾ ᱟᱨ ᱚᱱᱟ ᱯᱚᱨᱮ ᱵᱟᱝᱞᱟᱫᱮᱥ ᱨᱮᱦᱚᱸ ᱟᱹᱰᱤ ᱰᱤᱥᱴᱟᱨᱵᱮᱱᱥ ᱠᱷᱟᱹᱛᱤᱨ ᱛᱮ ᱮᱠᱡᱤᱠᱤᱭᱩᱴᱤᱵᱷ ᱠᱚᱢᱤᱴᱤ ᱱᱚᱣᱟ ᱱᱤᱨᱱᱚᱭ ᱦᱟᱛᱟᱣ ᱠᱮᱜᱼᱟ ᱡᱮ ᱱᱮᱥ ᱫᱚ, ᱢᱟᱱᱮ, ᱱᱤᱛᱚᱜ ᱠᱟᱢᱤᱝ ᱡᱟᱦᱟᱸ ᱠᱚᱱᱯᱷᱟᱨᱮᱱᱥ ᱦᱩᱭᱩᱜᱼᱟ, ᱱᱚᱣᱟ ᱫᱚ ᱥᱤᱞᱤᱜᱩᱲᱤ, ᱯᱚᱥᱪᱤᱢ ᱵᱟᱝᱜᱟᱞ ᱨᱮ ᱦᱩᱭᱩᱜᱼᱟ᱾ ᱟᱨ ᱡᱟᱦᱟᱸᱛᱮ ᱱᱮᱯᱟᱞ, ᱵᱟᱝᱞᱟᱫᱮᱥ, ᱵᱷᱩᱴᱟᱱ, ᱟᱥᱟᱢ ᱥᱟᱱᱟᱢ ᱨᱮᱱ ᱠᱚᱠᱚ ᱥᱩᱨᱩᱜ ᱢᱟ, ᱚᱱᱟᱛᱮ ᱥᱤᱞᱤᱜᱩᱲᱤ ᱞᱮ ᱴᱷᱟᱹᱣᱠᱟᱹ ᱟᱠᱟᱫ᱾ ᱮᱠᱟᱞ ᱜᱮ᱾ ᱮᱱᱠᱷᱟᱱ ᱜᱚᱢᱠᱮ, ᱱᱚᱜᱼᱚᱭ ᱡᱮ ᱥᱤᱞᱤᱜᱩᱲᱤ ᱨᱮ ᱱᱚᱣᱟ ᱢᱤᱫᱴᱟᱝ ᱤᱱᱴᱟᱨᱱᱮᱥᱱᱟᱞ ᱥᱚᱢᱢᱮᱞᱚᱱ ᱦᱩᱭᱩᱜ ᱞᱟᱹᱜᱤᱫᱼᱟ ᱥᱟᱱᱛᱟᱞᱤ ᱤᱫᱤ ᱠᱟᱛᱮ, ᱮᱱᱠᱷᱟᱱ ᱤᱱᱴᱟᱨᱱᱮᱥᱱᱟᱞ ᱥᱟᱱᱛᱟᱞᱤ ᱥᱚᱢᱢᱮᱞᱚᱱ ᱡᱟᱦᱟᱸ ᱦᱩᱭᱩᱜ ᱞᱟᱹᱜᱤᱫᱼᱟ, ᱮᱱᱠᱷᱟᱱ ᱚᱠᱟ ᱚᱠᱟ ᱞᱮᱠᱟᱱ ᱠᱟᱹᱢᱤ ᱦᱚᱨᱟ ᱯᱮ ᱥᱟᱯᱲᱟᱣ ᱞᱟᱹᱜᱤᱫ ᱜᱚᱢᱠᱮ? ᱢᱟᱨᱟᱝ ᱠᱟᱛᱷᱟ ᱫᱚ ᱱᱚᱣᱟ ᱠᱟᱱᱟ, ᱢᱤᱫ ᱠᱟᱛᱷᱟᱧ ᱵᱟᱲᱟᱭ ᱦᱚᱪᱚ ᱯᱮᱭᱟ᱾ ᱟᱵᱚ ᱡᱟᱦᱟᱸᱭ ᱡᱚᱭᱯᱟᱞ ᱥᱤᱝ ᱢᱩᱱᱰᱟ, ᱡᱟᱦᱟᱸᱭ ᱫᱚ ᱥᱚᱝᱵᱤᱫᱷᱟᱱ ᱥᱚᱵᱷᱟ ᱨᱤᱱᱤᱡ ᱢᱮᱢᱵᱟᱨ ᱮ ᱛᱟᱦᱮᱸ ᱠᱟᱱᱟ, ᱠᱚᱱᱥᱴᱤᱴᱤᱭᱩᱥᱚᱱ ᱮᱥᱮᱢᱵᱞᱤ ᱢᱮᱢᱵᱟᱨ, ᱩᱱᱤ ᱢᱤᱫ ᱠᱟᱛᱷᱟᱭ ᱢᱮᱱ ᱞᱮᱫ ᱛᱟᱦᱮᱸ ᱠᱟᱱᱟ, ᱟᱨ ᱱᱚᱣᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮ ᱢᱮᱛᱟᱫ ᱫᱮ ᱛᱟᱦᱮᱸ ᱠᱟᱱᱟ ᱡᱮ ᱟᱯᱮ ᱫᱚ ᱥᱟᱱᱛᱟᱲ ᱯᱮ ᱢᱟᱨᱟᱝ ᱵᱚᱭᱦᱟ ᱠᱟᱱᱟ, ᱚᱱᱟᱛᱮ ᱟᱯᱮᱭᱟᱜ ᱫᱟᱹᱭᱠᱟᱹ ᱠᱟᱱᱟ ᱡᱮ ᱦᱩᱰᱤᱧ ᱵᱚᱭᱦᱟ ᱠᱚᱦᱚᱸ ᱟᱨᱦᱚᱸ ᱡᱟᱦᱟᱸᱭ ᱢᱟᱦᱞᱮ, ᱢᱩᱰᱟᱹ, ᱩᱨᱟᱣ ᱪᱮ ᱟᱨᱦᱚᱸ ᱡᱟᱦᱟᱸᱭ ᱠᱚ ᱢᱮᱱᱟᱜ ᱠᱚᱣᱟ, ᱩᱱᱠᱩ ᱦᱚᱸ ᱦᱩᱰᱤᱧ ᱵᱚᱭᱦᱟ ᱞᱮᱠᱟ ᱥᱩᱛᱩᱜ ᱠᱟᱛᱮ ᱪᱟᱞᱟᱜ ᱯᱮ᱾ ᱟᱫᱚ ᱚᱱᱟᱛᱮ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱫᱚ ᱧᱩᱛᱩᱢ ᱫᱚ ᱥᱟᱱᱛᱟᱲ ᱠᱟᱣᱩᱱᱥᱤᱞ ᱠᱟᱱ ᱜᱮᱭᱟ, ᱢᱮᱱᱠᱷᱟᱱ ᱚᱱᱟ ᱥᱟᱶ ᱥᱟᱶᱛᱮ ᱟᱨᱦᱚᱸ ᱡᱟᱦᱟᱸᱭ ᱟᱹᱫᱤᱵᱟᱹᱥᱤ ᱡᱟᱭᱜᱟ ᱮᱴᱟᱜ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ᱾ ᱦᱳᱭ, ᱩᱱᱠᱩ ᱦᱚᱸ ᱱᱚᱣᱟ ᱠᱚ ᱥᱮᱞᱮᱫᱚᱜᱼᱟ, ᱩᱱᱠᱩ ᱨᱮᱦᱚᱸ ᱥᱯᱤᱠᱟᱨ ᱠᱚᱠᱚ ᱛᱟᱦᱮᱱᱟ, ᱱᱚᱝᱠᱟ ᱢᱤᱫᱴᱤᱡ ᱱᱤᱭᱚᱢ ᱢᱮᱱᱟᱜᱼᱟ᱾ ᱟᱫᱚ ᱦᱚᱞᱟ ᱫᱚ ᱟᱵᱚ ᱡᱟᱦᱟᱸ ᱫᱤᱥᱚᱢ ᱨᱤᱱᱤᱡ ᱨᱟᱥᱴᱨᱚᱯᱚᱛᱤ, ᱡᱟᱦᱟᱸᱭ ᱫᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱤᱱᱤᱡ ᱪᱤᱯ ᱯᱮᱴᱨᱚᱱ ᱦᱚᱸ ᱠᱟᱱᱟ ᱠᱤᱱ, ᱩᱱᱠᱤᱱ ᱥᱟᱞᱟᱜ ᱱᱚᱣᱟ ᱤᱫᱤ ᱠᱟᱛᱮ ᱟᱹᱰᱤ ᱜᱟᱱ ᱜᱟᱞᱢᱟᱨᱟᱣ ᱦᱩᱭᱮᱱᱟ ᱠᱚᱱᱯᱷᱟᱨᱮᱱᱥ ᱵᱟᱵᱚᱛ ᱨᱮ᱾ ᱟᱨ ᱫᱮᱥ ᱫᱤᱥᱚᱢ ᱨᱮᱭᱟᱜ ᱡᱟᱦᱟᱸ ᱵᱷᱟᱨᱚᱛ ᱨᱮ ᱟᱵᱚ ᱟᱹᱫᱤᱵᱟᱹᱥᱤ ᱚᱵᱚᱥᱛᱷᱟ, ᱪᱮ ᱵᱟᱝᱞᱟᱫᱮᱥ ᱨᱮ, ᱪᱮ ᱵᱷᱩᱴᱟᱱ ᱨᱮ, ᱟᱨᱦᱚᱸ ᱟᱭᱢᱟ ᱟᱭᱢᱟ ᱡᱟᱭᱜᱟ ᱨᱮᱭᱟᱜ ᱦᱚᱸ ᱜᱟᱞᱢᱟᱨᱟᱣ ᱦᱩᱭᱮᱱᱟ᱾ ᱚᱱᱟ ᱥᱟᱶ ᱥᱟᱶᱛᱮ ᱱᱚᱣᱟ ᱦᱚᱸ ᱜᱟᱯᱟᱞᱢᱟᱨᱟᱣ ᱦᱩᱭᱮᱱᱟ ᱡᱮ ᱳᱭᱮᱥᱴ ᱵᱮᱝᱜᱚᱞ ᱨᱮ ᱡᱟᱦᱟᱸ ᱠᱚ ITDP area ᱵᱚ ᱢᱮᱛᱟᱜᱟᱜ ᱠᱟᱱᱟ, ᱚᱱᱟ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱥᱮᱫ ᱠᱷᱚᱡ 2021 ᱨᱮᱜᱮ ᱢᱚᱢᱚᱛᱟ ᱜᱚᱵᱷᱢᱮᱱᱴ ᱠᱮ ᱢᱤᱫᱴᱤᱡ ᱢᱮᱢᱳᱨᱮᱱᱰᱟᱢ ᱮ ᱮᱢ ᱟᱠᱟᱫ ᱛᱟᱦᱮᱸᱫ, ᱢᱟᱱᱮ ᱢᱚᱞᱚᱭ ᱜᱷᱚᱴᱚᱠ ᱡᱟᱦᱟᱸᱭ ᱫᱚ ᱞᱚ ᱢᱤᱱᱤᱥᱴᱟᱨ ᱠᱟᱱᱟᱭ, ᱩᱱᱤᱭᱟᱜ ᱛᱷᱨᱩ ᱛᱮ ᱡᱮ ITDP area ᱠᱚ ᱯᱷᱤᱯᱛᱷ ᱥᱤᱰᱩᱞ ᱨᱮ ᱥᱮᱞᱮᱫᱚᱜ ᱨᱮᱭᱟᱜ ᱢᱮᱱᱛᱮ᱾ ᱟᱫᱚ ᱚᱱᱟ ᱤᱫᱤ ᱠᱟᱛᱮ ᱦᱚᱸ ᱰᱤᱥᱠᱟᱥᱚᱱ ᱦᱩᱭᱱᱟ ᱟᱵᱚᱭᱤᱡ ᱨᱟᱥᱴᱨᱚᱯᱚᱛᱤ ᱥᱟᱞᱟᱜ᱾ ᱟᱨ ᱥᱟᱶ ᱥᱟᱶᱛᱮ ᱨᱟᱥᱴᱨᱚᱯᱚᱛᱤ ᱛᱤᱠᱤᱱ ᱟᱹᱰᱤ ᱪᱤᱱᱛᱟᱹ ᱨᱮ ᱢᱮᱱᱟᱜ ᱠᱤᱱᱟ ᱡᱮ ᱟᱵᱚ ᱥᱟᱱᱟᱢ ᱥᱟᱱᱛᱟᱲ ᱠᱚ ᱡᱟᱦᱟᱸ ᱫᱚ ᱢᱟᱨᱮ ᱫᱤᱥᱚᱢ ᱵᱚ ᱢᱮᱛᱟᱜᱟᱜᱼᱟ, ᱥᱟᱱᱛᱟᱞ ᱯᱟᱨᱜᱟᱱᱟ, ᱥᱟᱱᱛᱟᱞ ᱯᱟᱨᱜᱟᱱᱟ ᱚᱵᱚᱥᱛᱷᱟ ᱤᱫᱤ ᱠᱟᱛᱮ ᱦᱚᱸ ᱟᱹᱰᱤ ᱪᱤᱱᱛᱟᱹ ᱠᱤᱱ ᱯᱨᱚᱠᱟᱥ ᱠᱮᱜᱼᱟ ᱟᱹᱞᱤᱧ ᱥᱟᱢᱟᱝ ᱨᱮ᱾ ᱟᱨ ᱵᱟᱝᱞᱟᱫᱮᱥ ᱨᱮ ᱡᱟᱦᱟᱸ ᱟᱵᱚᱨᱮᱱ ᱟᱹᱫᱤᱵᱟᱹᱥᱤ ᱪᱮᱛᱟᱱ ᱨᱮ ᱡᱟᱦᱟᱸ ᱜᱮ ᱚᱛᱛᱟᱪᱟᱨ ᱦᱩᱭᱩᱜ ᱠᱟᱱᱟ, ᱡᱟᱦᱟᱸ ᱠᱷᱚᱵᱚᱨ ᱧᱟᱢ ᱟᱠᱟᱱᱟ ᱡᱮ ᱢᱤᱫ ᱦᱚᱲ ᱵᱟᱝ ᱫᱚᱭ ᱠᱚ ᱜᱚᱡ ᱠᱮᱫᱮᱭᱟ, ᱱᱚᱝᱠᱟ ᱜᱮ 2016 ᱨᱮ ᱢᱤᱫᱴᱤᱡ ᱜᱷᱚᱴᱚᱱᱟ ᱦᱩᱭ ᱞᱮᱱᱟ, ᱡᱟᱦᱟᱸ ᱵᱟᱝᱞᱟᱫᱮᱥ ᱨᱮᱜᱮ᱾ ᱟᱫᱚ ᱩᱱ ᱡᱚᱠᱷᱚᱡ ᱫᱚ ᱥᱩᱥᱢᱟ ᱥᱣᱚᱨᱟᱡᱽ ᱛᱤᱠᱤᱱ ᱡᱮᱦᱮᱛᱩ Ministry of Foreign Affairs minister ᱠᱤᱱ ᱛᱟᱦᱮᱸ ᱠᱟᱱᱟ, ᱟᱨ ᱟᱞᱮ ᱠᱚ ᱵᱟᱝᱞᱟᱫᱮᱥ ᱦᱟᱭ ᱠᱚᱢᱤᱥᱚᱱ ᱡᱟᱦᱟᱸᱭ ᱠᱳᱞᱠᱟᱛᱟ ᱨᱮ ᱫᱩᱲᱩᱵᱼᱟ, ᱩᱱᱠᱩ ᱠᱚᱴᱷᱮᱱ ᱟᱞᱮ ᱞᱮ ᱨᱤᱯᱨᱮᱡᱮᱱᱴᱮᱥᱚᱱ ᱧᱟᱯᱟᱢ ᱮᱱᱛᱮ, ᱟᱨᱦᱚᱸ ᱥᱩᱥᱢᱟ ᱥᱣᱚᱨᱟᱡᱽ, ᱜᱚᱵᱷᱚᱨᱱᱢᱮᱱᱴ ᱚᱯᱷ ᱤᱱᱰᱤᱭᱟ ᱡᱟᱦᱟᱸ ᱢᱤᱱᱤᱥᱴᱟᱨ ᱚᱯᱷ ᱯᱷᱚᱨᱮᱱ ᱮᱯᱷᱮᱭᱟᱨᱥ, ᱩᱱᱤ ᱵᱟᱝᱞᱟᱫᱮᱥ ᱥᱟᱞᱟᱜ ᱮ ᱨᱚᱯᱚᱲ ᱮᱱᱛᱮ, ᱩᱱ ᱡᱚᱠᱷᱟᱡ ᱫᱚ ᱚᱱᱟ ᱯᱚᱨᱮ ᱫᱚ ᱚᱱᱟ ᱫᱚ ᱥᱚᱢᱚᱥᱥᱟ ᱫᱚ ᱥᱚᱢᱟᱫᱷᱟᱱ ᱯᱟᱨᱢᱟᱱᱮᱱᱴᱞᱤ ᱵᱟᱭ ᱥᱚᱢᱟᱫᱷᱟᱱ ᱟᱠᱟᱱᱟ, ᱢᱮᱱᱠᱷᱟᱱ ᱦᱟᱹᱯᱤᱫ ᱮᱱᱟ᱾ ᱟᱫᱚ ᱱᱚᱣᱟ ᱠᱚᱜᱮ ᱟᱹᱰᱤ ᱜᱟᱱ ᱡᱤᱱᱤᱥ ᱜᱟᱯᱟᱞᱢᱟᱨᱟᱣ ᱦᱩᱭᱮᱱᱟ᱾ ᱮᱠᱟᱞ ᱛᱮᱜᱮ ᱜᱚᱢᱠᱮ, ᱮᱱᱠᱷᱟᱱ ᱡᱟᱦᱟᱸ ᱟᱢᱮᱢ ᱞᱟᱹᱭ ᱠᱮᱫᱟ ᱚᱱᱟ ᱯᱷᱤᱯᱛᱷ ᱥᱤᱰᱤᱭᱩᱞ ᱤᱫᱤ ᱠᱟᱛᱮ, ᱮᱱᱠᱷᱟᱱ ᱡᱟᱦᱟᱸ ᱳᱭᱮᱥᱴ ᱵᱮᱝᱜᱚᱞ ᱨᱮᱱᱟᱜ ᱡᱟᱦᱟᱸ ᱴᱨᱟᱭᱵᱟᱞ ᱰᱚᱢᱤᱱᱮᱴᱮᱰ ᱮᱨᱤᱭᱟ ᱠᱚ ᱢᱮᱱᱟᱜ ᱠᱟᱫᱟ, ᱚᱱᱟᱨᱮ ᱯᱷᱤᱯᱛᱷ ᱥᱤᱰᱤᱭᱩᱞ ᱨᱮ ᱥᱮᱞᱮᱫ ᱨᱮᱱᱟᱜ ᱠᱟᱛᱷᱟ ᱯᱮ ᱩᱪᱷᱟᱹᱱ ᱟᱠᱟᱫᱟ, ᱮᱱᱠᱷᱟᱱ ᱚᱱᱟ ᱨᱮᱱᱟᱜ ᱚᱡᱮ ᱪᱮᱫ ᱢᱮᱱᱟᱜ ᱠᱟᱫᱟ ᱜᱚᱢᱠᱮ? ᱚᱱᱟ ᱫᱚ ᱱᱚᱝᱠᱟ ᱠᱟᱱᱟ, ᱢᱚᱞᱚᱭ ᱜᱷᱚᱴᱚᱠ ᱛᱤᱠᱤᱱ ᱮᱥᱩᱨᱮᱱᱥ ᱠᱤᱱ ᱮᱢ ᱟᱠᱟᱫ ᱞᱤᱧᱟ ᱡᱮ ᱟᱹᱰᱤ ᱩᱥᱟᱹᱨᱟ ᱜᱮ 59 ᱨᱮ CM ᱥᱟᱞᱟᱜ ᱢᱤᱫᱴᱤᱡ ᱫᱩᱯᱲᱩᱵ ᱦᱩᱭᱩᱜᱼᱟ᱾ ᱪᱮᱠᱟᱛᱮ ᱚᱱᱟ ᱯᱷᱤᱯᱛᱷ ᱥᱤᱰᱤᱭᱩᱞ ᱢᱟᱢᱞᱟ ᱫᱚ ᱡᱟᱦᱟᱸᱭ ᱵᱮᱪᱟᱨᱟᱢ ᱢᱟᱱᱱᱟ ᱠᱟᱱᱟᱭ ᱢᱤᱱᱤᱥᱴᱟᱨ, ᱯᱩᱨᱱᱮᱱᱫᱩ ᱵᱚᱥᱩ, ᱱᱩᱠᱩ ᱥᱟᱱᱟᱢ ᱠᱚ ᱡᱟᱦᱟᱸ ᱛᱤᱥ ᱜᱮ 2021 ᱨᱮ ᱟᱹᱞᱤᱧ ᱢᱚᱢᱚᱛᱟ ᱵᱟᱱᱟᱨᱡᱤ ᱪᱮ ᱢᱤᱱᱤᱥᱴᱟᱨ ᱠᱚ ᱡᱚᱠᱷᱚᱱ ᱠᱚ ᱨᱤᱠᱩᱭᱮᱥᱴ ᱠᱮᱫ ᱞᱤᱧᱟ ᱡᱮ ᱱᱚᱣᱟ ᱤᱞᱮᱠᱥᱚᱱ ᱨᱮ ᱟᱯᱮ ᱠᱚ ᱠᱟᱹᱡ ᱜᱚᱲᱚ ᱟᱞᱮ ᱯᱮ, ᱟᱫᱚ ᱩᱱ ᱡᱚᱠᱷᱚᱡ ᱜᱮ ᱱᱚᱣᱟ ᱤᱥᱩ ᱞᱤᱧ ᱫᱚᱦᱚ ᱞᱮᱫ ᱛᱟᱦᱮᱸ ᱠᱟᱱᱟ ᱡᱮ ᱱᱚᱣᱟ ᱠᱟᱛᱷᱟ ᱡᱩᱫᱤ ᱯᱮ ᱟᱸᱡᱚᱢᱟ, ᱵᱟᱝ ᱟᱹᱫᱤᱵᱟᱹᱥᱤ ᱠᱚ ᱞᱟᱜᱟᱫ ᱱᱚᱣᱟ ᱠᱚ ᱡᱩᱫᱤ ᱯᱮ ᱠᱟᱹᱢᱤᱭᱟ, ᱤᱱᱟᱹᱠᱷᱟᱱ ᱞᱮ ᱰᱮᱯᱷᱤᱱᱤᱴᱞᱤ ᱞᱮ ᱜᱚᱲᱚ ᱟᱯᱮᱭᱟ᱾ ᱱᱚᱣᱟ ᱨᱟᱭᱴᱤᱝ ᱵᱷᱟᱵᱛᱮ ᱚᱱᱟᱛᱮ ᱚᱞᱨᱮᱰᱤ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱠᱷᱚᱱ ᱞᱤᱠᱷᱤᱛᱚ ᱵᱷᱟᱵᱛᱮ ᱦᱚᱸ ᱢᱚᱞᱚᱭ ᱜᱷᱚᱴᱚᱠ ᱛᱤᱠᱤᱱ ᱠᱤᱱ ᱨᱤᱥᱤᱵᱷ ᱟᱠᱟᱫᱼᱟ᱾ ᱟᱨ ᱚᱱᱟ ᱪᱮᱛᱟᱱ ᱫᱷᱟᱯ ᱫᱷᱟᱹᱨᱤᱡ ᱚᱱᱟ ᱫᱚ ᱠᱷᱚᱵᱚᱨ ᱫᱚ ᱪᱟᱞᱟᱣ ᱟᱠᱟᱱᱟ᱾ ᱟᱫᱚ ᱟᱹᱞᱤᱧ ᱦᱚᱸ ᱟᱹᱰᱤ ᱵᱮᱥᱛᱚᱛᱟ ᱨᱮᱞᱤᱧ ᱛᱟᱦᱮᱸ ᱠᱟᱱᱟ᱾ ᱟᱫᱚ ᱦᱩᱭ ᱫᱟᱲᱮᱭᱟᱜᱼᱟ ᱟᱹᱰᱤ ᱩᱥᱟᱹᱨᱟ ᱜᱮ ᱟᱞᱮ ᱞᱮ ᱠᱷᱚᱡᱚᱜᱼᱟ ᱡᱮ ᱠᱚᱱᱯᱷᱟᱨᱮᱱᱥ ᱢᱟᱲᱟᱝ ᱨᱮᱜᱮ ᱢᱤᱫ ᱨᱟᱣᱩᱱᱰ ᱫᱚ ᱯᱚᱥᱪᱤᱢ ᱵᱚᱝᱜᱚ ᱨᱤᱱᱤᱡ CM ᱥᱟᱞᱟᱜ ᱱᱚᱣᱟ ᱵᱟᱵᱚᱛ ᱜᱟᱞᱢᱟᱨᱟᱣ ᱦᱩᱭᱩᱜᱼᱟ᱾ ᱮᱠᱟᱞ ᱛᱮᱜᱮ᱾ ᱮᱱᱠᱷᱟᱱ ᱜᱚᱢᱠᱮ, ᱟᱨᱦᱚᱸ ᱡᱟᱦᱟᱸ ᱵᱟᱲᱟᱭ ᱧᱟᱢᱚᱜ ᱠᱟᱱᱟ, ᱟᱹᱫᱤᱵᱟᱹᱥᱤ ᱥᱚᱢᱟᱡᱽ ᱨᱮᱱ ᱡᱟᱦᱟᱸᱭ ᱢᱟᱹᱡᱷᱤ ᱵᱟᱵᱟ ᱠᱚ ᱢᱮᱱᱟᱜ ᱟᱠᱟᱫ ᱠᱚᱣᱟ, 8 ᱥᱮᱨᱢᱟ ᱠᱷᱚᱱ ᱵᱟᱝᱢᱟ ᱩᱱᱠᱩ ᱡᱮᱞ ᱨᱮ ᱢᱮᱱᱟᱜ ᱟᱠᱟᱫ ᱠᱚᱣᱟ᱾ ᱦᱮᱸ, ᱚᱱᱟ ᱠᱟᱹᱴᱤᱡ ᱤᱧ ᱠᱞᱤᱭᱟᱨᱟ ᱟᱢ ᱴᱷᱮᱱ ᱜᱚᱢᱠᱮ᱾ ᱮᱱᱠᱷᱟᱱ ᱩᱱᱠᱩ ᱡᱟᱛᱮ ᱡᱮᱞ ᱠᱷᱚᱱ ᱠᱚ ᱟᱲᱟᱜ ᱠᱚᱢᱟ, ᱚᱱᱟ ᱨᱮᱱᱟᱜ ᱦᱚᱸ ᱢᱤᱫᱴᱟᱝ ᱫᱟᱹᱵᱤ ᱯᱮ ᱫᱚᱦᱚ ᱟᱹᱜᱩᱭ ᱫᱟᱯᱮ᱾ ᱮᱱᱠᱷᱟᱱ ᱚᱱᱟ ᱡᱩᱫᱤ ᱠᱟᱹᱴᱤᱡ ᱮᱢ ᱠᱞᱤᱭᱟᱨ ᱠᱮᱭᱟ ᱜᱚᱢᱠᱮ᱾ ᱚᱱᱟ ᱠᱤᱪᱷᱩᱜᱟᱱ ᱴᱮᱠᱱᱤᱠᱮᱞ ᱠᱟᱨᱚᱱ ᱛᱮ ᱚᱱᱟ ᱯᱩᱨᱟᱹᱯᱩᱨᱤ ᱫᱚ ᱱᱟᱦᱟᱜ ᱵᱟᱹᱧ ᱨᱚᱲᱮᱫᱼᱟ᱾ ᱪᱮᱠᱟᱛᱮ ᱳᱭᱮᱥᱴ ᱵᱮᱝᱜᱚᱞ ᱨᱮᱦᱚᱸ ᱪᱮ ᱡᱷᱟᱲᱠᱷᱚᱸᱰ ᱨᱮᱦᱚᱸ ᱪᱮ ᱟᱭᱢᱟ ᱡᱟᱭᱜᱟ ᱨᱮ ᱟᱵᱚᱨᱮᱱ ᱵᱟᱹᱭᱨᱤ ᱚᱠᱚᱭ ᱠᱚ ᱠᱟᱱᱟ ᱠᱚ, ᱩᱱᱠᱩ ᱨᱮᱱ ᱦᱚᱸ ᱚᱱᱟ ᱵᱟᱠᱚ ᱢᱮᱱᱟ, ᱵᱩᱰᱤᱭᱟᱹ ᱨᱮ ᱰᱟᱸᱰᱚᱢ ᱫᱚ ᱠᱟᱴ ᱜᱮ ᱛᱟᱦᱮᱱᱟ᱾ ᱤᱱᱟᱹ ᱠᱷᱟᱡ ᱚᱱᱟ ᱠᱟᱴ ᱰᱟᱸᱰᱚᱢ ᱵᱟᱝᱠᱷᱟᱱ ᱵᱩᱰᱤᱭᱟᱹ ᱨᱮᱭᱟᱜ ᱠᱟᱹᱢᱤ ᱵᱟᱭ ᱯᱷᱟᱝᱥᱚᱱᱚᱜᱼᱟ᱾ ᱟᱫᱚ ᱟᱵᱚᱨᱮᱱ ᱦᱚᱲ ᱜᱮ ᱟᱵᱚᱨᱮᱱ ᱵᱟᱹᱭᱨᱤ ᱠᱚ ᱥᱟᱶ ᱠᱚ ᱢᱮᱥᱟ ᱟᱠᱟᱱ ᱛᱮ ᱟᱹᱰᱤ ᱯᱩᱥᱴᱟᱹᱣ ᱫᱚ ᱵᱟᱹᱞᱤᱧ ᱞᱟᱹᱭ ᱟᱯᱮ ᱠᱟᱱᱟ᱾ ᱟᱫᱚ ᱠᱟᱹᱢᱤ ᱦᱩᱭᱩᱜ ᱞᱮᱱᱠᱷᱟᱱ ᱟᱯᱮ ᱯᱮ ᱵᱟᱲᱟᱭ ᱧᱟᱢᱟ ᱱᱟᱦᱟᱜ᱾ ᱛᱚᱵᱮ ᱤᱱᱟᱹᱜ ᱠᱤᱱ ᱢᱮᱱ ᱟᱠᱟᱫᱼᱟ ᱡᱮ ᱩᱱᱠᱩ ᱢᱟᱹᱡᱷᱤ ᱵᱟᱵᱟ ᱠᱚᱣᱟᱜ ᱟᱹᱵᱤᱱ ᱯᱩᱨᱟᱹ ᱞᱤᱥᱴ ᱚᱰᱚᱠ ᱵᱤᱱ, ᱰᱤᱴᱮᱞ ᱚᱰᱚᱠ ᱵᱤᱱ, ᱡᱮᱦᱮᱛᱩ ᱦᱚᱲ ᱪᱮᱫ ᱠᱚ ᱢᱮᱱᱮᱜᱼᱟ ᱵᱟᱠᱚ ᱢᱮᱱᱮᱜᱼᱟ, ᱛᱚᱵᱮ ᱤᱱᱟᱹᱜ ᱢᱟ ᱨᱟᱥᱴᱨᱚᱯᱚᱛᱤ ᱛᱤᱠᱤᱱ ᱠᱤᱱ ᱠᱟᱹᱢᱤ ᱟᱠᱟᱫ, ᱟᱞᱮ ᱦᱚᱸ ᱜᱚᱨᱚᱵᱽ ᱞᱮ ᱵᱩᱡᱷᱟᱹᱣᱟ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮ ᱮᱡ ᱮ ᱪᱤᱯ ᱯᱮᱴᱨᱚᱱ ᱞᱮᱠᱟᱛᱮ ᱛᱮᱦᱮᱧ 5 ᱞᱟᱠᱷ, ᱚᱞ ᱳᱵᱷᱟᱨ ᱤᱱᱰᱤᱭᱟ ᱨᱮ 5 ᱞᱟᱠᱷ ᱡᱟᱦᱟᱸᱭ ᱜᱮ ᱟᱹᱰᱤ ᱥᱤᱢᱯᱤᱞ ᱠᱮᱥ ᱠᱚᱨᱮ ᱡᱤᱦᱚᱞ ᱨᱮ ᱢᱮᱱᱟᱜ ᱠᱚᱣᱟ, ᱡᱟᱦᱟᱸᱭ ᱜᱮ ᱨᱮᱸᱜᱮᱡ ᱦᱚᱲ ᱡᱤᱦᱚᱞ ᱨᱮ ᱢᱮᱱᱟᱜ ᱠᱚᱣᱟ, ᱵᱮᱥᱤᱠᱮᱞᱤ ᱟᱹᱫᱤᱵᱟᱹᱥᱤ ᱡᱟᱦᱟᱸᱭ ᱡᱤᱦᱚᱞ ᱨᱮ ᱢᱮᱱᱟᱜ ᱠᱚᱣᱟ, ᱩᱱᱠᱩ 5 ᱞᱟᱠᱷ ᱨᱤᱦᱟᱭ ᱨᱮᱭᱟᱜ ᱯᱨᱚᱥᱮᱥᱤᱝ ᱪᱟᱹᱞᱩ ᱟᱠᱟᱱᱟ᱾ ᱱᱤᱛ ᱫᱷᱟᱹᱨᱤᱡ ᱛᱮ 35,000 ᱫᱚᱠᱚ ᱚᱞᱨᱮᱰᱤ ᱠᱚ ᱨᱤᱦᱟᱭᱮᱱᱟ᱾ ᱱᱚᱣᱟ ᱟᱹᱰᱤ ᱢᱟᱨᱟᱝ ᱮᱪᱤᱵᱷᱢᱮᱱᱴ ᱠᱟᱱ ᱛᱟᱵᱚᱱᱟ᱾ ᱫᱚᱥᱟᱨ ᱠᱟᱛᱷᱟ ᱠᱟᱱᱟ, ᱠᱟᱹᱡ ᱫᱷᱟᱨᱟ ᱱᱚᱣᱟ ᱞᱤᱧ ᱛᱚᱸᱜᱮᱭᱮᱜᱼᱟ᱾ ᱱᱮᱯᱟᱞ ᱨᱮᱦᱚᱸ ᱡᱟᱦᱟᱸ ᱞᱮᱠᱟ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱱᱮᱯᱟᱞ ᱨᱮᱫᱚ ᱢᱟᱲᱟᱝ ᱫᱚ ᱛᱟᱦᱮᱸ ᱠᱟᱱᱟ ᱡᱮ ᱟᱵᱚᱣᱟᱜ ᱫᱚ ᱥᱤᱴᱤᱡᱮᱱᱥᱤᱯ ᱦᱚᱸ ᱵᱟᱭ ᱛᱟᱦᱮᱸᱭᱟ, ᱞᱮᱱᱰ ᱨᱟᱭᱤᱴ ᱦᱚᱸ ᱵᱟᱭ ᱛᱟᱦᱮᱸᱭᱟ᱾ ᱟᱨ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱡᱚᱠᱷᱚᱱ ᱜᱤᱨᱡᱟ ᱯᱨᱚᱥᱟᱫᱽ ᱠᱚᱭᱨᱟᱞᱟ ᱡᱟᱦᱟᱸ ᱛᱤᱥ ᱯᱨᱟᱭᱤᱢ ᱢᱤᱱᱤᱥᱴᱟᱨ ᱠᱤᱱ ᱛᱟᱦᱮᱸᱭᱟ, ᱩᱱ ᱠᱷᱚᱡ ᱟᱹᱰᱤ ᱤᱱᱤᱥᱤᱭᱮᱴᱤᱵᱷ ᱦᱟᱛᱟᱣ ᱠᱟᱛᱮ ᱛᱮᱦᱮᱧ ᱫᱚ ᱚᱸᱰᱮ ᱟᱵᱚᱨᱮᱱ ᱮᱢᱯᱤ ᱦᱚᱸᱠᱚ ᱛᱟᱦᱮᱸᱭᱮᱱᱟ, ᱡᱟᱦᱟᱸ ᱞᱮᱠᱟ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱤᱱᱤᱡ ᱵᱷᱟᱭᱤᱥ ᱯᱨᱮᱥᱤᱰᱮᱱᱴ, ᱚᱸᱰᱮᱱᱤᱡ ᱥᱚᱝᱵᱤᱫᱷᱟᱱ ᱥᱚᱵᱷᱟ ᱨᱤᱱᱤᱡ ᱢᱮᱢᱵᱟᱨ ᱢᱳᱦᱚᱱ ᱴᱩᱰᱩ, ᱩᱱᱤ ᱚᱸᱰᱮᱱᱤᱡ ᱮᱢᱯᱤ ᱦᱚᱸᱭ ᱛᱟᱦᱮᱸᱭᱟ, ᱡᱩᱵᱟ ᱥᱚᱨᱮᱱ ᱮᱢᱯᱤ ᱦᱚᱸᱭ ᱛᱟᱦᱮᱸᱭᱟ᱾ ᱱᱚᱣᱟ ᱠᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱪᱮ ᱡᱮᱜᱮᱛ ᱡᱟᱠᱟᱛ ᱥᱟᱱᱛᱟᱲ ᱢᱟᱦᱟᱞᱟ ᱟᱭᱢᱟ ᱮᱪᱤᱵᱷᱢᱮᱱᱴ ᱠᱚ ᱢᱮᱱᱟᱜᱼᱟ᱾ ᱮᱱᱠᱷᱟᱱ ᱜᱚᱢᱠᱮ, ᱱᱤᱭᱟᱹ ᱫᱷᱟᱣ ᱡᱟᱦᱟᱸ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱᱟᱜ ᱡᱟᱦᱟᱸ ᱥᱚᱢᱢᱮᱞᱚᱱ ᱢᱮᱱᱟᱜ ᱠᱟᱫᱟ, ᱚᱱᱟ ᱫᱚ ᱥᱤᱞᱤᱜᱩᱲᱤ ᱨᱮ ᱢᱮᱱᱟᱜ ᱠᱟᱫᱟ᱾ ᱱᱤᱭᱟᱹ ᱯᱚᱨᱮ ᱨᱮᱱᱟᱜ ᱯᱨᱳᱜᱨᱟᱢ ᱪᱮᱫ ᱢᱮᱱᱟᱜ ᱛᱟᱯᱮᱭᱟ ᱜᱚᱢᱠᱮ? ᱱᱚᱣᱟ ᱠᱚᱱᱯᱷᱟᱨᱮᱱᱥ ᱯᱚᱨᱮ ᱪᱮ ᱠᱚᱱᱯᱷᱟᱨᱮᱱᱥ ᱢᱟᱲᱟᱝ ᱨᱮᱭᱟᱜ ᱵᱤᱱ ᱠᱩᱞᱤ ᱠᱟᱱᱟ? ᱢᱮᱱᱮᱫ ᱟᱹᱞᱤᱧ, ᱠᱚᱱᱯᱷᱟᱨᱮᱱᱥ ᱯᱚᱨᱮ ᱨᱮᱭᱟᱜ ᱵᱤᱱ ᱠᱩᱞᱤ ᱠᱟᱱᱟ ᱪᱮ ᱠᱚᱱᱯᱷᱟᱨᱮᱱᱥ ᱢᱟᱲᱟᱝ ᱨᱮᱭᱟᱜ ᱵᱤᱱ ᱠᱩᱞᱤ ᱠᱟᱱᱟ? ᱦᱮᱞᱳ᱾ ᱦᱮᱞᱳ᱾ ᱮᱱᱠᱷᱟᱱ ᱜᱚᱢᱠᱮ, ᱟᱢ ᱴᱷᱮᱱ ᱟᱨᱚ ᱠᱩᱠᱞᱤᱧ ᱫᱚᱦᱚᱭᱟ ᱜᱚᱢᱠᱮ᱾ ᱮᱱᱠᱷᱟᱱ ᱡᱟᱦᱟᱸ ᱞᱮ ᱵᱟᱲᱟᱭ ᱧᱟᱢ ᱮᱫᱟ, ᱟᱨᱚ ᱡᱟᱦᱟᱸ ᱢᱤᱫᱴᱟᱝ ᱫᱟᱹᱵᱤ ᱯᱮ ᱫᱚᱦᱚ ᱠᱟᱫᱟ, ᱚᱱᱟ ᱫᱚ ᱟᱹᱫᱤᱵᱟᱹᱥᱤ ᱵᱷᱚᱵᱚᱱ ᱨᱮᱱᱟᱜ ᱫᱟᱹᱵᱤ ᱯᱮ ᱫᱚᱦᱚ ᱠᱟᱫᱟ ᱥᱟᱱᱟᱢ ᱯᱚᱱᱚᱛ ᱨᱮᱜᱮ᱾ ᱮᱱᱠᱷᱟᱱ ᱱᱚᱣᱟ ᱡᱩᱫᱤ ᱠᱟᱹᱴᱤᱡ ᱮᱢ ᱠᱞᱤᱭᱟᱨ ᱠᱮᱭᱟ ᱜᱚᱢᱠᱮ᱾ ᱡᱟᱦᱟᱸ ᱞᱮᱠᱟ ᱟᱹᱞᱤᱧᱟᱜ ᱯᱚᱨᱤᱪᱚᱭ ᱫᱚ 2017 ᱠᱷᱚᱱ ᱢᱚᱢᱚᱛᱟ ᱵᱟᱱᱟᱨᱡᱤ ᱥᱟᱞᱟᱜ ᱦᱩᱭᱮᱱᱟ, ᱠᱟᱹᱡ ᱚᱱᱟ ᱞᱤᱧ ᱞᱟᱹᱭ ᱧᱚᱜ ᱟᱵᱤᱱᱟ᱾ ᱡᱟᱦᱟᱸ ᱛᱤᱥ ᱱᱚᱰᱮ ᱡᱷᱟᱲᱠᱷᱚᱸᱰ ᱨᱮ ᱨᱚᱜᱷᱩᱣᱚᱨ ᱥᱚᱨᱠᱟᱨ ᱮ ᱛᱟᱦᱮᱸ ᱠᱟᱱᱟ, ᱡᱟᱦᱟᱸ ᱛᱤᱥ CNT SPT ᱥᱚᱝᱥᱳᱫᱷᱚᱱ ᱠᱟᱛᱮ ᱱᱚᱣᱟ ᱟᱵᱚᱣᱟᱜ ᱦᱟᱥᱟ ᱦᱚᱸ ᱮᱴᱟᱜ ᱠᱚ ᱞᱤᱜᱮᱞ ᱳᱭᱮ ᱛᱮ ᱠᱚ ᱧᱟᱢ ᱢᱟ, ᱱᱚᱣᱟ ᱤᱫᱤ ᱠᱟᱛᱮ ᱡᱚᱠᱷᱚᱱ ᱥᱚᱝᱥᱳᱫᱷᱚᱱ ᱞᱮᱱᱟ, ᱩᱱ ᱡᱚᱠᱷᱚᱡ ᱦᱚᱸ ᱱᱚᱰᱮ ᱟᱹᱠᱤᱱ ᱜᱮ, ᱟᱵᱚᱭᱤᱡ ᱱᱤᱛᱚᱜ ᱡᱟᱦᱟᱸ ᱵᱚᱨᱛᱚᱢᱟᱱ ᱨᱟᱥᱴᱨᱚᱯᱚᱛᱤ ᱢᱮᱱᱟᱜ ᱠᱤᱱᱟ, ᱩᱱᱠᱤᱱ ᱜᱮ ᱱᱚᱰᱮ ᱜᱚᱵᱷᱚᱨᱱᱚᱨ ᱠᱤᱱ ᱛᱟᱦᱮᱸᱭᱟ᱾ ᱩᱱᱠᱤᱱ ᱡᱚᱠᱷᱚᱱ ᱯᱨᱚᱛᱷᱚᱢ ᱡᱚᱠᱷᱚᱱ ᱞᱮ ᱧᱟᱯᱟᱢ ᱮᱱᱟ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱯᱟᱦᱴᱟ ᱥᱮᱫ ᱠᱷᱚᱱ, ᱟᱫᱚ ᱟᱹᱰᱤ ᱞᱮ ᱱᱮᱦᱚᱨ ᱠᱮᱫ ᱠᱤᱱᱟ᱾ ᱟᱫᱚ ᱩᱱ ᱠᱷᱚᱱ ᱜᱮ ᱟᱹᱞᱤᱧ ᱠᱤᱱ ᱢᱮᱛᱟᱫ ᱞᱤᱧ ᱛᱟᱦᱮᱸ ᱠᱟᱱᱟ ᱡᱮ ᱟᱹᱞᱤᱧ ᱢᱟᱞᱤᱧ ᱜᱚᱵᱷᱚᱨᱱᱚᱨ ᱠᱟᱱ ᱜᱮᱭᱟ, ᱢᱮᱱᱠᱷᱟᱱ ᱫᱚ ᱡᱚᱛᱚᱣᱟᱜ ᱜᱮ ᱥᱤᱥᱴᱮᱢ ᱢᱮᱱᱟᱜᱼᱟ, ᱟᱹᱵᱤᱱ ᱟᱨᱦᱚᱸ ᱟᱹᱫᱤᱵᱟᱹᱥᱤ ᱥᱚᱝᱜᱚᱴᱷᱚᱱ ᱠᱚ ᱪᱮ ᱟᱵᱚ ᱥᱟᱢᱟᱡᱤᱠ ᱦᱚᱲ ᱠᱚ ᱱᱚᱣᱟ ᱤᱫᱤ ᱠᱟᱛᱮ ᱵᱟᱲᱟᱭ ᱦᱚᱪᱚ ᱠᱚᱵᱤᱱ, ᱟᱹᱞᱤᱧ ᱞᱤᱧ ᱯᱷᱤᱞᱮᱜᱼᱟ, ᱱᱚᱣᱟ ᱫᱚ ᱥᱚᱝᱥᱳᱫᱷᱚᱱ ᱫᱚ ᱟᱹᱫᱤᱵᱟᱹᱥᱤ ᱮᱜᱮᱱᱥᱴ ᱨᱮ ᱪᱟᱞᱟᱜᱼᱟ᱾ ᱟᱫᱚ ᱩᱱ ᱡᱚᱠᱷᱚᱡ ᱜᱮ 2017 ᱨᱮ ᱟᱹᱞᱤᱧ ᱢᱚᱢᱚᱛᱟ ᱵᱟᱱᱟᱨᱡᱤ ᱛᱟᱹᱠᱤᱱ ᱥᱟᱞᱟᱜ ᱠᱚᱱᱴᱟᱠᱴ ᱞᱤᱧ ᱫᱚᱦᱚ ᱠᱮᱫ ᱛᱮ, ᱯᱩᱨᱱᱮᱱᱫᱩ ᱵᱚᱥᱩ ᱢᱤᱱᱤᱥᱴᱟᱨᱟᱜ ᱢᱟᱫᱽᱫᱷᱚᱢ ᱛᱮ ᱱᱚᱵᱟᱱᱱᱚ ᱨᱮ ᱢᱤᱫᱴᱤᱡ ᱟᱹᱰᱤ ᱞᱟᱹᱴᱩ ᱢᱤᱴᱤᱝ ᱠᱤᱱ ᱫᱚᱦᱚ ᱞᱟᱜᱼᱟ᱾ ᱟᱨ ᱩᱱ ᱡᱚᱠᱷᱚᱡ ᱟᱹᱞᱤᱧ ᱮᱥᱩᱨᱮᱱᱥ ᱠᱤᱱ ᱮᱢᱟᱫ ᱞᱤᱧᱟ ᱡᱮ ᱤᱧ ᱨᱤᱱ 36 MP ᱱᱚᱣᱟ ᱡᱟᱦᱟᱸ ᱮᱢᱮᱱᱰᱢᱮᱱᱴ ᱟᱠᱟᱫ ᱨᱚᱜᱷᱩᱣᱟᱨ ᱥᱚᱨᱠᱟᱨ, ᱱᱚᱣᱟ ᱨᱮ ᱮᱜᱮᱱᱥᱴ ᱨᱮ ᱠᱚ ᱛᱤᱸᱜᱩᱱᱟ ᱯᱟᱨᱞᱟᱢᱮᱱᱴ ᱨᱮ, ᱟᱨ ᱨᱮᱞ ᱵᱚᱱᱫᱚᱭ ᱢᱟ ᱤᱧᱟᱹᱜ ᱮᱨᱤᱭᱟ ᱨᱮ, ᱢᱟᱱᱮ ᱱᱚᱣᱟ CM ᱟᱜ ᱪᱮᱭᱟᱨ ᱨᱮ ᱫᱩᱲᱩᱵ ᱠᱟᱛᱮᱧ ᱢᱮᱱᱮᱜᱼᱟ, ᱤᱧᱟᱹᱜ ᱮᱨᱤᱭᱟ ᱨᱮ ᱡᱟᱦᱟᱸ ᱵᱚᱰᱟᱨ ᱠᱟᱱᱟ, ᱱᱚᱣᱟ ᱨᱮ ᱨᱮᱞ ᱵᱚ ᱵᱚᱱᱫᱚᱭ ᱢᱟ, ᱯᱨᱮᱥᱟᱨ ᱵᱚ ᱠᱨᱤᱭᱮᱴ ᱢᱟ, ᱟᱯᱮᱭᱟᱜ ᱮᱨᱤᱭᱟ ᱨᱮᱯᱮ ᱵᱚᱱᱫᱚᱭ ᱠᱷᱟᱡ ᱫᱚ ᱯᱩᱞᱤᱥ ᱠᱚ ᱮᱨᱮᱥᱴ ᱯᱮᱭᱟ᱾ ᱟᱫᱚ ᱱᱚᱝᱠᱟ ᱢᱤᱫᱴᱤᱡ ᱥᱚᱦᱚᱡᱳᱜᱤᱛᱟ ᱩᱱ ᱡᱚᱠᱷᱚᱱ ᱞᱤᱧ ᱧᱟᱢ ᱞᱟᱜᱼᱟ, ᱟᱨ ᱟᱹᱰᱤᱜᱟᱱ ᱟᱭᱢᱟ ᱡᱤᱱᱤᱥ ᱟᱹᱞᱤᱧ ᱥᱟᱞᱟᱜ ᱠᱚᱱᱴᱟᱠᱴ ᱠᱟᱛᱮ ᱱᱚᱣᱟ ᱟᱹᱫᱤᱵᱟᱹᱥᱤ ᱵᱷᱚᱵᱚᱱ ᱦᱩᱭᱱᱟ, ᱪᱮ ᱟᱨᱦᱚᱸ KG to PG, ᱟᱹᱰᱤ ᱟᱭᱢᱟ ᱩᱱ ᱡᱚᱠᱷᱚᱱ ᱮᱱ ᱮᱱ ᱦᱮᱢᱵᱨᱚᱢ ᱛᱤᱠᱤᱱ ᱦᱚᱸ ᱟᱹᱞᱤᱧ ᱥᱟᱞᱟᱜ ᱡᱟᱦᱟᱸᱭ ᱵᱚᱸᱜᱟ ᱛᱟᱞᱟᱭᱮᱱ ᱟᱵᱚᱭᱤᱡ ᱯᱟᱨᱜᱟᱱᱟ ᱵᱟᱵᱟ, ᱫᱤᱥᱚᱢ ᱯᱟᱨᱜᱟᱱᱟ ᱵᱟᱵᱟ, ᱩᱱᱠᱤᱱ ᱦᱚᱸ ᱱᱚᱣᱟ ᱰᱮᱞᱤᱜᱮᱥᱚᱱ ᱞᱤᱧ ᱤᱫᱤ ᱛᱚᱨᱟ ᱞᱟᱜ ᱠᱤᱱᱟ᱾ ᱟᱫᱚ ᱚᱱᱟᱛᱮ ᱟᱹᱞᱤᱧᱟᱜ ᱯᱟᱹᱛᱭᱟᱹᱣ ᱢᱮᱱᱟᱜᱼᱟ ᱡᱮ ᱟᱹᱰᱤᱜᱟᱱ ᱡᱤᱱᱤᱥ ᱛᱟᱵᱚ ᱴᱷᱤᱠ ᱨᱟᱭᱵᱟᱨ ᱪᱮ ᱴᱷᱤᱠ ᱡᱚᱠᱷᱚᱱ ᱚᱱᱟ ᱤᱱᱤᱥᱤᱭᱮᱴᱤᱵᱷ ᱵᱚ ᱦᱟᱛᱟᱣᱟ, ᱯᱨᱚᱯᱟᱨ ᱳᱭᱮ ᱛᱮ, ᱤᱱᱟᱹᱠᱷᱟᱱ ᱫᱚ ᱜᱟᱱᱚᱜᱼᱟ᱾ ᱟᱫᱚ ᱡᱮᱦᱮᱛᱩ ᱠᱳᱞᱠᱟᱛᱟ ᱨᱮ ᱱᱤᱭᱩ ᱴᱟᱣᱩᱱ ᱨᱮ ᱟᱹᱫᱤᱵᱟᱹᱥᱤ ᱵᱷᱚᱵᱚᱱ ᱚᱞᱨᱮᱰᱤ ᱵᱮᱱᱟᱣ ᱟᱠᱟᱱᱟ, ᱚᱱᱟ ᱨᱮᱭᱟᱜ ᱢᱚᱰᱮᱞ ᱛᱮᱜᱮ ᱟᱹᱞᱤᱧ ᱞᱤᱧ ᱠᱷᱚᱡᱚᱜ ᱠᱟᱱᱟ ᱡᱮ ᱡᱟᱦᱟᱸ ᱨᱮᱜᱮ ᱟᱹᱫᱤᱵᱟᱹᱥᱤ ᱵᱚᱦᱩᱞ ᱨᱟᱡᱽᱡᱚ ᱢᱮᱱᱟᱜᱼᱟ, ᱡᱟᱦᱟᱸ ᱞᱮᱠᱟ ᱳᱰᱤᱥᱟ ᱪᱮ ᱡᱷᱟᱲᱠᱷᱚᱸᱰ, ᱪᱮ ᱟᱨᱚ ᱟᱭᱢᱟ ᱡᱟᱭᱜᱟ ᱨᱮ, ᱚᱱᱟ ᱨᱮᱭᱟᱜ ᱥᱴᱮᱴ ᱠᱮᱯᱤᱴᱟᱞ ᱨᱮ ᱟᱹᱫᱤᱵᱟᱹᱥᱤ ᱵᱷᱚᱵᱚᱱ ᱢᱮᱱᱟᱜ ᱢᱟ, ᱱᱚᱣᱟ ᱦᱚᱸ ᱟᱹᱠᱤᱱ ᱴᱷᱮᱱ ᱞᱤᱧ ᱱᱮᱦᱚᱨ ᱟᱠᱟᱫᱼᱟ᱾ ᱮᱱᱠᱷᱟᱱ ᱜᱚᱢᱠᱮ, ᱟᱨᱚ ᱢᱤᱫᱴᱟᱝ ᱡᱟᱦᱟᱸ ᱠᱩᱠᱞᱤᱧ ᱫᱚᱦᱚᱭᱟ ᱟᱢ ᱴᱷᱮᱱ, ᱚᱱᱟ ᱫᱚ ᱡᱟᱦᱟᱸ ᱦᱟᱞᱮ ᱜᱮ ᱡᱟᱦᱟᱸ ᱧᱮᱞ ᱧᱟᱢᱚᱜ ᱠᱟᱱᱟ ᱱᱟᱦᱟᱜ ᱚᱠᱛᱚ ᱨᱮ, ᱚᱱᱟ ᱫᱚ ᱵᱟᱝᱞᱟᱫᱮᱥ ᱨᱮ ᱠᱤᱱᱛᱩ ᱧᱮᱞ ᱧᱟᱢᱚᱜ ᱠᱟᱱᱟ ᱟᱹᱰᱤᱜᱟᱱ ᱜᱮ ᱢᱤᱫᱴᱟᱝ ᱦᱤᱱᱫᱩ ᱪᱮᱛᱟᱱ ᱨᱮ ᱟᱨ ᱢᱟᱭᱱᱚᱨᱤᱴᱤ ᱡᱟᱦᱟᱸᱭ ᱢᱮᱱᱟᱜ ᱟᱠᱟᱫ ᱠᱚᱣᱟ, ᱢᱟᱭᱱᱚᱨᱤᱴᱤ ᱢᱩᱫᱽᱨᱮ ᱥᱟᱱᱛᱟᱲ ᱦᱚᱸ ᱢᱮᱱᱟᱜ ᱟᱠᱟᱫ ᱠᱚᱣᱟ, ᱩᱱᱠᱩ ᱪᱮᱛᱟᱱ ᱨᱮ ᱡᱟᱦᱟᱸ ᱱᱟᱦᱟᱪᱟᱨ ᱪᱟᱞᱟᱜ ᱠᱟᱱᱟ, ᱚᱱᱟ ᱤᱫᱤ ᱠᱟᱛᱮ ᱚᱠᱟ ᱞᱮᱠᱟᱱ ᱯᱟᱹᱲᱤ ᱯᱮ ᱞᱟᱦᱟᱭᱮᱫᱟ ᱟᱯᱮ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱯᱟᱦᱴᱟ ᱠᱷᱚᱱ? ᱤᱫᱤ ᱠᱟᱛᱮ ᱜᱮ ᱜᱟᱯᱟᱞᱢᱟᱨᱟᱣ ᱦᱩᱭᱱᱟ, ᱪᱮᱫ ᱠᱚ ᱢᱮᱛᱟᱜᱟᱜᱼᱟ, ᱟᱵᱚᱭᱤᱡ ᱫᱤᱥᱚᱢ ᱨᱮᱱ ᱨᱟᱥᱴᱨᱚᱯᱚᱛᱤ ᱥᱟᱞᱟᱜ᱾ ᱟᱫᱚ ᱤᱢᱤᱰᱤᱭᱮᱴ ᱜᱮ ᱱᱟᱜ ᱡᱚᱛᱚ ᱠᱷᱚᱱ ᱢᱟᱲᱟᱝ ᱨᱮ ᱡᱟᱦᱟᱸ ᱨᱮ ᱠᱳᱞᱠᱟᱛᱟ ᱨᱮ ᱵᱟᱝᱞᱟᱫᱮᱥ ᱨᱤᱱᱤᱡ ᱰᱮᱯᱩᱴᱤ ᱦᱟᱭ ᱠᱚᱢᱤᱥᱚᱱ ᱫᱩᱲᱩᱵᱼᱟ, ᱚᱸᱰᱮ ᱢᱤᱫᱴᱮᱱ ᱰᱮᱞᱤᱜᱮᱥᱚᱱ ᱞᱮ ᱧᱟᱯᱟᱢ ᱞᱮ ᱪᱟᱞᱟᱜᱼᱟ᱾ ᱟᱨ ᱟᱹᱰᱤ ᱩᱥᱟᱹᱨᱟ ᱜᱮ ᱱᱟᱦᱟᱜ ᱫᱤᱞᱞᱤ ᱦᱚᱸᱞᱤᱧ ᱪᱟᱞᱟᱜᱼᱟ, ᱠᱤᱱ ᱡᱟᱦᱟᱱᱟᱜ ᱠᱤᱱ ᱢᱮᱱ ᱠᱮᱜᱼᱟ, ᱢᱤᱱᱤᱥᱴᱨᱤ ᱚᱯᱷ ᱯᱷᱚᱨᱮᱱ ᱮᱯᱷᱮᱭᱟᱨᱥ, ᱟᱨ ᱦᱩᱭ ᱫᱟᱲᱮᱭᱟᱜᱼᱟ ᱯᱨᱟᱭᱤᱢ ᱢᱤᱱᱤᱥᱴᱟᱨ ᱦᱚᱸ ᱤᱱᱴᱟᱨᱯᱷᱮᱭᱟᱨ ᱞᱟᱜᱟᱫ ᱠᱤᱱ ᱢᱮᱛᱟᱭᱟ ᱡᱮ ᱚᱸᱰᱮᱱ ᱟᱵᱚ ᱟᱹᱫᱤᱵᱟᱹᱥᱤ ᱠᱚ ᱪᱮᱫ ᱞᱮᱠᱟᱨᱮ ᱟᱠᱚᱣᱟᱜ ᱥᱮᱯᱷ ᱠᱚ ᱛᱟᱦᱮᱱ ᱢᱟ, ᱟᱠᱚᱣᱟᱜ ᱦᱚᱠ ᱚᱫᱷᱤᱠᱟᱨ ᱠᱚ ᱧᱟᱢ ᱢᱟ, ᱱᱚᱣᱟ ᱵᱟᱵᱚᱛ ᱦᱚᱸ ᱰᱤᱥᱠᱟᱥᱚᱱ ᱦᱩᱭ ᱟᱠᱟᱱᱟ᱾ ᱮᱠᱟᱞ ᱛᱮᱜᱮ ᱜᱚᱢᱠᱮ, ᱮᱱᱠᱷᱟᱱ ᱟᱨᱦᱚᱸ ᱡᱟᱦᱟᱸᱧ ᱠᱩᱞᱤᱭᱮᱫ ᱢᱮ ᱛᱟᱦᱮᱸᱜᱼᱟ, ᱚᱱᱟᱜᱮ ᱟᱨ ᱢᱤᱫ ᱫᱷᱟᱣ ᱤᱧ ᱠᱩᱞᱤ ᱢᱮᱭᱟ, ᱚᱱᱟ ᱫᱚ ᱥᱤᱞᱤᱜᱩᱲᱤ ᱨᱮ ᱡᱟᱦᱟᱸ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱᱟᱜ ᱥᱚᱢᱢᱮᱞᱚᱱ ᱦᱩᱭᱩᱜ ᱠᱟᱱᱟ, ᱱᱤᱭᱟᱹ ᱯᱚᱨᱮ ᱪᱮᱫ ᱯᱨᱳᱜᱨᱟᱢ ᱢᱮᱱᱟᱜ ᱛᱟᱯᱮᱭᱟ ᱟᱨ ᱮᱡᱮᱱᱰᱟ ᱠᱚ ᱪᱮᱫ ᱪᱮᱫ ᱢᱮᱱᱟᱜ ᱛᱟᱯᱮᱭᱟ ᱜᱚᱢᱠᱮ? ᱮᱡᱮᱱᱰᱟ ᱫᱚ ᱠᱚ ᱧᱮᱞ ᱵᱤᱱ, ᱱᱚᱣᱟ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱡᱟᱦᱟᱸ ᱛᱤᱥ ᱠᱷᱚᱱ ᱜᱮ ᱵᱮᱨᱮᱫ ᱮᱱᱟ, ᱱᱚᱣᱟ ᱨᱮᱭᱟᱜ ᱫᱚ ᱡᱚᱛᱚ ᱠᱷᱚᱱ ᱢᱟᱨᱟᱝ ᱢᱚᱴᱚ ᱫᱚ ᱛᱟᱦᱮᱸ ᱠᱟᱱᱟ ᱡᱮ ᱜᱩᱨᱩ ᱜᱚᱢᱠᱮ ᱡᱟᱦᱟᱸ ᱠᱚᱜᱮ ᱠᱩᱠᱢᱩ ᱟᱠᱟᱫᱼᱟ, ᱡᱟᱦᱟᱸ ᱟᱡᱟᱜ ᱛᱟᱦᱮᱸ ᱠᱟᱱ ᱛᱟᱭᱟ ᱩᱭᱦᱟᱹᱨ, ᱱᱚᱣᱟ ᱩᱭᱦᱟᱹᱨ ᱪᱮᱫ ᱞᱮᱠᱟ ᱨᱮᱵᱚ ᱡᱚ ᱵᱟᱦᱟᱭᱟ᱾ ᱡᱮᱢᱚᱱ ᱱᱤᱛᱚᱜ ᱦᱩᱭ ᱫᱟᱲᱮᱭᱟᱜᱼᱟ, ᱱᱚᱣᱟ ᱱᱟᱦᱟᱜ ᱛᱮᱦᱮᱧ ᱱᱟᱦᱟᱜ ᱟᱨᱦᱚᱸ ᱟᱹᱰᱤ ᱜᱟᱱ ᱱᱤᱭᱩᱡᱽ ᱠᱚᱠᱚ ᱟᱸᱡᱚᱢᱟ ᱥᱟᱱᱛᱟᱲ ᱵᱤᱨᱳᱫᱷᱤ ᱦᱚᱲ ᱠᱚ᱾ ᱛᱮᱦᱮᱧ ᱟᱵᱚ ᱡᱟᱦᱟᱸ ᱡᱩᱜᱽ ᱨᱮ ᱱᱤᱛᱚᱜ ᱵᱚ ᱛᱟᱲᱟᱢ ᱟᱠᱟᱜᱼᱟ, ᱱᱚᱣᱟ ᱡᱚ ᱥᱚᱥᱱᱚᱜ ᱡᱩᱜᱽ ᱨᱮ ᱟᱵᱚᱣᱟᱜ ᱫᱚ ᱦᱟᱯᱲᱟᱢ ᱠᱚᱣᱟᱜ ᱡᱟᱦᱟᱸ ᱠᱚ ᱠᱟᱛᱷᱟ ᱠᱚ, ᱟᱹᱱ ᱟᱹᱨᱤ ᱠᱚ, ᱨᱟᱭᱨᱤᱛ ᱠᱚ, ᱚᱱᱟ ᱫᱚ ᱚᱞ ᱨᱮ ᱵᱟᱭ ᱛᱟᱦᱮᱸ ᱠᱟᱱᱟ᱾ ᱵᱤᱱᱛᱤ ᱵᱟᱠᱷᱮᱬ ᱠᱚ, ᱵᱟᱠᱷᱮᱬ ᱡᱟᱦᱟᱸ ᱞᱮᱠᱟ ᱜᱩᱨᱩ ᱜᱚᱢᱠᱮ ᱯᱚᱛᱚᱵ ᱠᱤᱱ ᱪᱷᱟᱯᱟ ᱠᱮᱜᱼᱟ, ᱦᱚᱲ ᱥᱮᱨᱮᱧ ᱡᱟᱦᱟᱸ ᱠᱤᱱ ᱪᱷᱟᱯᱟ ᱟᱠᱟᱜᱼᱟ, ᱛᱮᱦᱮᱧ ᱫᱚ ᱪᱮᱫᱟᱜ ᱱᱚᱣᱟ ᱞᱟᱹᱠᱛᱤ ᱠᱤᱱ ᱢᱚᱱᱮ ᱠᱮᱜᱼᱟ ᱜᱩᱨᱩ ᱜᱚᱢᱠᱮ? ᱜᱩᱨᱩ ᱜᱚᱢᱠᱮ ᱛᱤᱠᱤᱱ ᱚᱱᱟ ᱛᱮᱜᱮ ᱞᱟᱹᱠᱛᱤ ᱠᱤᱱ ᱵᱤᱱ ᱢᱚᱱᱮ ᱠᱮᱜᱼᱟ ᱡᱮ ᱦᱤᱡᱩᱜ ᱠᱟᱱ ᱯᱤᱲᱦᱤ, ᱟᱜᱟᱢ ᱫᱤᱱ ᱨᱮᱱ ᱯᱤᱲᱦᱤ ᱱᱚᱣᱟ ᱠᱚ ᱵᱟᱰᱟᱭ ᱧᱟᱢ ᱢᱟ, ᱚᱞ ᱧᱟᱢ ᱢᱟᱠᱚ, ᱦᱟᱯᱲᱟᱢ ᱠᱚᱠᱚ ᱫᱟᱱᱟᱝ ᱤᱫᱤᱭᱮᱱᱟ, ᱟᱵᱚᱣᱟᱜ ᱫᱚ ᱥᱮᱨᱮᱧ ᱫᱩᱨᱟᱹᱝ ᱨᱮᱜᱮ ᱤᱛᱤᱦᱟᱥ ᱱᱟᱜᱟᱢ ᱢᱮᱱᱟᱜᱼᱟ, ᱱᱚᱣᱟ ᱚᱞ ᱨᱟᱠᱟᱵ ᱞᱟᱹᱠᱛᱤ ᱠᱟᱱᱟ᱾ ᱟᱫᱚ ᱚᱱᱠᱟᱜᱮ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱱᱚᱣᱟᱭ ᱩᱭᱦᱟᱹᱨ ᱟᱠᱟᱫᱼᱟ ᱡᱮ ᱟᱵᱚᱣᱟᱜ ᱡᱟᱦᱟᱸ ᱠᱟᱥᱴᱚᱢᱟᱨᱤ ᱞᱚ, ᱟᱵᱚᱣᱟᱜ ᱡᱟᱦᱟᱸ ᱟᱹᱱ ᱟᱹᱨᱤ, ᱱᱚᱣᱟ ᱦᱚᱸ ᱚᱞ ᱨᱟᱠᱟᱵ ᱠᱟᱛᱮ ᱫᱤᱥᱚᱢ ᱦᱚᱲ ᱠᱚ ᱥᱟᱶᱛᱮ ᱥᱟᱢᱟᱝ ᱨᱮ ᱟᱨᱦᱚᱸ ᱢᱟᱹᱡᱷᱤ ᱯᱟᱨᱟᱱᱤᱠ, ᱢᱟᱹᱡᱷᱤ ᱵᱟᱵᱟ, ᱱᱟᱭᱠᱮ ᱵᱟᱵᱟ, ᱯᱟᱨᱜᱟᱱᱟ ᱵᱟᱵᱟ, ᱱᱩᱠᱩ ᱠᱚ ᱢᱮᱥᱟ ᱠᱟᱛᱮ ᱱᱩᱠᱤᱱ ᱡᱟᱦᱟᱸᱭ ᱫᱨᱚᱯᱚᱫᱤ ᱢᱩᱨᱢᱩ ᱛᱤᱠᱤᱱ ᱛᱮᱦᱮᱧ ᱨᱟᱥᱴᱨᱚᱯᱚᱛᱤ ᱢᱮᱱᱟᱜ ᱠᱤᱱᱟ, ᱱᱩᱠᱤᱱᱟᱜ ᱛᱟᱦᱮᱸ ᱨᱮᱜᱮ, ᱱᱩᱠᱤᱱᱟᱜ ᱴᱟᱨᱢ ᱛᱟᱹᱠᱤᱱ ᱦᱩᱭᱩᱜᱼᱟ ᱱᱟᱦᱟᱜ 2027 ᱫᱷᱟᱹᱨᱤᱡ᱾ ᱚᱱᱟ ᱨᱮᱜᱮ ᱟᱵᱚᱣᱟᱜ ᱟᱹᱱ ᱟᱹᱨᱤ ᱡᱮ ᱠᱟᱥᱴᱚᱢᱟᱨᱤ ᱞᱚ ᱦᱚᱸ ᱫᱤᱠᱩ ᱠᱚᱣᱟᱜ ᱠᱟᱥᱴᱚᱢᱟᱨᱤ ᱞᱚ ᱞᱮᱠᱟ ᱢᱤᱫᱴᱤᱡ ᱨᱤᱠᱚᱜᱱᱮᱥᱚᱱ, ᱢᱟᱱᱮ ᱞᱤᱠᱷᱤᱛᱚ ᱵᱷᱟᱵᱛᱮ ᱨᱤᱠᱚᱜᱱᱮᱥᱚᱱ, ᱪᱮᱠᱟᱛᱮ ᱦᱤᱡᱩᱜ ᱠᱟᱱ ᱯᱤᱲᱦᱤ ᱟᱹᱰᱤ ᱜᱟᱱ ᱡᱤᱱᱤᱥ ᱵᱟᱠᱚ ᱵᱟᱲᱟᱭ ᱫᱟᱲᱮᱭᱟᱜ ᱠᱟᱱᱟ᱾ ᱟᱨ ᱡᱩᱰᱤᱥᱟᱨᱤ ᱥᱤᱥᱴᱮᱢ ᱨᱮᱦᱚᱸ ᱡᱮᱦᱮᱛᱩ ᱟᱵᱚ ᱴᱷᱮᱱ ᱞᱤᱠᱷᱤᱛᱚ ᱵᱷᱟᱵᱮ ᱵᱟᱹᱪᱩᱜᱼᱟ, ᱤᱱᱟᱹᱠᱷᱟᱱ ᱟᱹᱰᱤ ᱜᱟᱱ ᱡᱩᱰᱤᱥᱟᱨᱤ ᱥᱤᱥᱴᱮᱢ ᱨᱮᱦᱚᱸ ᱡᱟᱡᱽ ᱠᱚᱦᱚᱸ ᱠᱚ ᱠᱚᱱᱯᱷᱤᱭᱩᱡᱚᱱᱚᱜ ᱠᱟᱱᱟ ᱡᱮ ᱚᱠᱟ ᱥᱟᱦᱟ, ᱚᱠᱟ ᱚᱠᱟ ᱡᱚᱠᱷᱚᱱ ᱫᱚ ᱟᱵᱚᱣᱟᱜ ᱥᱟᱯᱳᱨᱴ ᱨᱮ ᱡᱟᱡᱽᱢᱮᱱᱴ ᱠᱚ ᱮᱢᱮᱜᱼᱟ, ᱚᱠᱟ ᱡᱚᱠᱷᱚᱱ ᱟᱠᱚᱣᱟᱜ ᱞᱮᱠᱟ ᱡᱟᱡᱽᱢᱮᱱᱴ ᱠᱚ ᱮᱢᱮᱜᱼᱟ, ᱡᱮᱦᱮᱛᱩ ᱞᱤᱠᱷᱤᱛᱚ ᱵᱷᱟᱵ ᱨᱮ ᱵᱟᱹᱪᱩᱜᱼᱟ᱾ ᱚᱱᱟᱛᱮ ᱥᱟᱱᱟᱢ ᱯᱚᱥᱪᱤᱢ ᱵᱟᱝᱜᱟᱞ, ᱟᱥᱟᱢ, ᱡᱷᱟᱲᱠᱷᱚᱸᱰ ᱥᱮ ᱟᱨᱦᱚᱸ ᱟᱭᱢᱟ ᱡᱟᱭᱜᱟ ᱨᱮ ᱡᱟᱦᱟᱸᱭ ᱠᱚ ᱥᱟᱢᱟᱡᱤᱠ ᱵᱮᱵᱚᱥᱛᱷᱟ ᱥᱟᱞᱟᱜ ᱡᱚᱲᱟᱣ ᱢᱮᱱᱟᱜ ᱠᱚᱣᱟ, ᱵᱤᱥᱮᱥ ᱠᱟᱛᱮ ᱢᱟᱹᱡᱷᱤ ᱵᱟᱵᱟ, ᱱᱟᱭᱠᱮ ᱵᱟᱵᱟ, ᱯᱟᱨᱜᱟᱱᱟ ᱵᱟᱵᱟ, ᱯᱟᱨᱟᱱᱤᱠ ᱵᱟᱵᱟ, ᱱᱩᱠᱩ ᱠᱚᱴᱷᱮᱱ ᱤᱱᱴᱟᱨᱱᱮᱥᱱᱟᱞ ᱥᱟᱱᱛᱟᱞ ᱠᱟᱣᱩᱱᱥᱤᱞᱟᱜ ᱱᱮᱦᱚᱨ ᱡᱮ ᱟᱹᱰᱤ ᱩᱥᱟᱹᱨᱟ ᱟᱵᱚ ᱦᱚᱸ ᱫᱩᱲᱩᱵ ᱠᱟᱛᱮ ᱟᱵᱚᱣᱟᱜ ᱠᱟᱥᱴᱚᱢᱟᱨᱤ ᱞᱚ ᱪᱮᱫ ᱞᱮᱠᱟᱛᱮ ᱞᱤᱠᱷᱤᱛ ᱵᱷᱟᱵᱛᱮ ᱱᱚᱣᱟ ᱨᱤᱠᱚᱜᱱᱤᱥᱚᱱ ᱵᱚ ᱧᱟᱢᱟ ᱜᱚᱵᱷᱚᱨᱱᱢᱮᱱᱴ ᱚᱯᱷ ᱤᱱᱰᱤᱭᱟ ᱴᱷᱮᱱ ᱠᱷᱚᱱ, ᱱᱚᱣᱟ ᱨᱮᱭᱟᱜ ᱪᱷᱩᱴᱟᱹᱣ ᱦᱩᱭ ᱟᱠᱟᱱᱟ᱾ ᱟᱨ ᱛᱤᱱᱟᱹᱜ ᱜᱟᱱ ᱫᱚ ᱰᱨᱟᱯᱷᱴ, ᱡᱮᱦᱮᱛᱩ ᱟᱹᱞᱤᱧ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱮᱱ ᱮᱢ ᱦᱮᱢᱵᱨᱚᱢ ᱛᱟᱹᱠᱤᱱ ᱛᱟᱦᱮᱸ ᱠᱷᱚᱡ ᱜᱮ ᱟᱹᱞᱤᱧ ᱦᱚᱸ ᱱᱚᱣᱟ ᱡᱟᱦᱟᱸ ᱠᱟᱛᱷᱟ ᱞᱤᱧ ᱢᱮᱱ ᱠᱮᱜᱼᱟ ᱠᱟᱥᱴᱚᱢᱟᱨᱤ ᱞᱚ ᱤᱫᱤ ᱠᱟᱛᱮ, ᱱᱚᱣᱟ ᱨᱮ ᱢᱤᱫᱴᱮᱱ ᱰᱨᱟᱯᱷᱴᱤᱝ ᱠᱚᱢᱤᱴᱤ ᱦᱚᱸ ᱵᱮᱱᱟᱣ ᱟᱠᱟᱱᱟ᱾ ᱚᱱᱟ ᱰᱨᱟᱯᱷᱴᱤᱝ ᱠᱚᱢᱤᱴᱤ ᱨᱮᱦᱚᱸ ᱟᱹᱞᱤᱧ ᱦᱚᱸ ᱢᱮᱢᱵᱟᱨ ᱠᱟᱱᱟᱞᱤᱧ᱾ ᱛᱤᱱᱟᱹᱜ ᱜᱟᱱ ᱫᱚ ᱰᱨᱟᱯᱷᱴ ᱨᱟᱠᱟᱵ ᱟᱠᱟᱱᱟ, ᱱᱚᱣᱟ ᱠᱚᱦᱚᱸ ᱯᱷᱟᱭᱱᱟᱞᱟᱭᱤᱡᱚᱜᱼᱟ, ᱱᱚᱣᱟ ᱞᱮ ᱟᱥᱚᱜᱼᱟ᱾ ᱟᱨ ᱚᱱᱟ ᱤᱫᱤ ᱠᱟᱛᱮ ᱠᱩᱨᱩᱢᱩᱴᱩ ᱦᱚᱸ ᱢᱮᱱᱟᱜᱼᱟ᱾ ᱚᱱᱟ ᱥᱟᱶ ᱥᱟᱶᱛᱮ ᱡᱟᱦᱟᱸ ᱞᱮᱠᱟ ᱟᱵᱚ ᱱᱤᱛᱚᱜ ᱡᱟᱦᱟᱸ ᱮᱡᱩᱠᱮᱥᱚᱱ ᱥᱤᱥᱴᱮᱢ ᱢᱮᱱᱟᱜᱼᱟ, ᱫᱷᱚᱨᱢᱮᱱᱫᱨᱚ ᱯᱨᱚᱫᱷᱟᱱ ᱠᱟᱱᱟᱭ ᱮᱡᱩᱠᱮᱥᱚᱱ ᱢᱤᱱᱤᱥᱴᱟᱨ, ᱱᱚᱣᱟ ᱡᱟᱦᱟᱸ ᱛᱨᱤᱵᱷᱟᱥᱟ ᱯᱷᱚᱨᱢᱩᱞᱟ, ᱟᱹᱰᱤ ᱫᱩᱠ ᱞᱤᱧ ᱵᱩᱡᱷᱟᱹᱣᱟ ᱡᱮ ᱡᱷᱟᱲᱠᱷᱚᱸᱰ ᱞᱮᱠᱟᱱ ᱡᱟᱭᱜᱟ ᱨᱮ ᱛᱮᱦᱮᱧ ᱦᱚᱸ ᱥᱟᱱᱛᱟᱲᱤ ᱵᱷᱟᱥᱟ ᱡᱟᱦᱟᱸ ᱧᱟᱢ ᱢᱟᱱᱚᱛ ᱧᱟᱢ ᱞᱟᱹᱠᱛᱤ ᱛᱟᱦᱮᱸ ᱠᱟᱱᱟ, ᱦᱮᱢᱚᱱᱛ ᱥᱚᱨᱮᱱ ᱟᱵᱚᱭᱤᱡ ᱥᱟᱱᱛᱟᱲ ᱢᱩᱠᱷᱭᱚᱢᱚᱱᱛᱨᱤ ᱠᱟᱱᱟᱭ, ᱢᱮᱱᱠᱷᱟᱱ ᱚᱱᱟ ᱥᱟᱱᱛᱟᱲᱤ ᱵᱷᱟᱥᱟ ᱨᱮᱭᱟᱜ ᱚᱱᱟ ᱢᱟᱱᱚᱛ ᱚᱱᱟ ᱦᱤᱥᱟᱹᱵ ᱛᱮ ᱧᱟᱢ ᱞᱟᱜᱼᱟ, ᱚᱱᱟ ᱚᱞᱪᱤᱠᱤ ᱡᱟᱦᱟᱸ ᱟᱵᱚᱣᱟᱜ ᱥᱠᱨᱤᱯᱴ ᱚᱱᱟ ᱧᱟᱢ ᱞᱟᱜᱼᱟ᱾ ᱱᱚᱣᱟ ᱠᱚ ᱟᱹᱰᱤ ᱫᱩᱠ ᱟᱹᱭᱠᱟᱹᱜᱼᱟ᱾ ᱟᱫᱚ ᱢᱟ ᱟᱯᱮ ᱠᱚᱣᱟᱜ ᱦᱚᱸ ᱜᱚᱲᱚ ᱞᱟᱹᱠᱛᱤᱭᱟ, ᱟᱯᱮ ᱠᱚᱣᱟᱜ ᱢᱟᱫᱽᱫᱷᱚᱢ ᱛᱮᱦᱚᱸ ᱡᱮᱢᱚᱱ ᱟᱹᱠᱤᱱᱟᱜ ᱞᱩᱛᱩᱨ ᱨᱮ ᱛᱟᱨᱠᱚᱜ ᱢᱟ᱾ ᱟᱨ ᱜᱩᱨᱩ ᱜᱚᱢᱠᱮᱭᱟᱜ ᱡᱟᱦᱟᱸ ᱩᱭᱦᱟᱹᱨ ᱪᱮ ᱡᱚᱭᱯᱟᱞ ᱥᱤᱝ ᱢᱩᱱᱰᱟᱣᱟᱜ ᱡᱟᱦᱟᱸ ᱩᱭᱦᱟᱹᱨ, ᱱᱚᱣᱟ ᱩᱭᱦᱟᱹᱨ ᱪᱮᱫ ᱞᱮᱠᱟᱨᱮ ᱥᱚᱯᱷᱚᱞᱚᱜᱼᱟ, ᱱᱚᱣᱟ ᱵᱚ ᱨᱤᱠᱟᱹᱭ ᱢᱟ᱾ ᱚᱱᱟ ᱥᱟᱶ ᱥᱟᱶᱛᱮ ᱱᱚᱣᱟ ᱞᱤᱧ ᱢᱮᱱ ᱛᱚᱨᱟᱭᱟ ᱡᱮ ᱥᱟᱱᱛᱟᱞ ᱯᱟᱨᱜᱟᱱᱟ ᱫᱚ ᱥᱟᱱᱛᱟᱲ ᱠᱚᱣᱟᱜ ᱢᱟᱨᱮ ᱫᱤᱥᱚᱢ ᱢᱮᱱᱛᱮ ᱵᱚ ᱢᱮᱱᱟ, ᱥᱮᱫᱟᱭ ᱠᱷᱚᱱ ᱦᱟᱯᱲᱟᱢ ᱠᱚᱠᱚ ᱢᱮᱱ ᱟᱠᱟᱫᱼᱟ, ᱢᱮᱱᱠᱷᱟᱱ ᱥᱟᱱᱛᱟᱞ ᱯᱟᱨᱜᱟᱱᱟ ᱨᱮᱭᱟᱜ ᱡᱟᱦᱟᱸ ᱥᱛᱷᱤᱛᱤ ᱟᱹᱞᱤᱧ ᱞᱤᱧ ᱧᱮᱞ ᱟᱠᱟᱫᱼᱟ, ᱟᱭᱢᱟ ᱫᱷᱟᱣ ᱜᱮ, ᱢᱟᱱᱮ ᱵᱚᱪᱷᱚᱨ ᱨᱮ ᱵᱟᱨ ᱯᱮ ᱫᱷᱟᱣ ᱞᱤᱧ ᱪᱟᱞᱟᱜ ᱠᱟᱱ ᱜᱮᱭᱟ᱾ ᱚᱸᱰᱮᱱᱟᱜ ᱥᱛᱷᱤᱛᱤ ᱧᱮᱞ ᱠᱟᱛᱮ ᱦᱚᱸ ᱨᱟᱥᱴᱨᱚᱯᱚᱛᱤ ᱢᱮᱰᱟᱢ ᱛᱟᱹᱠᱤᱱ ᱥᱟᱞᱟᱜ ᱟᱹᱰᱤ ᱜᱟᱱ ᱜᱟᱞᱢᱟᱨᱟᱣ ᱦᱩᱭᱱᱟ, ᱟᱹᱠᱤᱱ ᱦᱚᱸ ᱟᱹᱰᱤ ᱫᱩᱠ ᱠᱤᱱ ᱯᱨᱚᱠᱟᱥ ᱟᱠᱟᱫᱼᱟ᱾ ᱟᱨ ᱚᱱᱟᱛᱮ ᱟᱹᱰᱤ ᱩᱥᱟᱹᱨᱟ ᱜᱮ ᱟᱨᱦᱚᱸ ᱚᱸᱰᱮᱱ ᱥᱟᱱᱛᱟᱞ ᱯᱟᱨᱜᱟᱱᱟ ᱨᱮᱱ ᱢᱟᱹᱡᱷᱤ ᱯᱟᱨᱜᱟᱱᱟ ᱠᱚᱴᱷᱮᱱ ᱟᱹᱞᱤᱧ ᱞᱤᱧ ᱥᱮᱴᱮᱨᱚᱜᱼᱟ᱾ ᱟᱨ ᱜᱨᱟᱣᱩᱱᱰ ᱨᱤᱯᱳᱨᱴ ᱡᱟᱦᱟᱸ ᱯᱨᱚᱞᱳᱵᱷᱚᱱ ᱮᱢ ᱠᱟᱛᱮ ᱟᱵᱚᱨᱮᱱ ᱛᱤᱨᱞᱟᱹ ᱠᱚ ᱥᱟᱞᱟᱜ ᱠᱚ ᱮᱴᱟᱜ ᱠᱚᱠᱚ ᱵᱟᱯᱞᱟᱜ ᱠᱟᱱᱟ, ᱦᱟᱥᱟ ᱠᱚ ᱠᱚᱵᱽᱡᱟᱭᱟ, SPT act ᱵᱷᱟᱭᱳᱞᱮᱥᱚᱱ ᱦᱩᱭᱩᱜ ᱠᱟᱱᱟ, ᱟᱨᱦᱚᱸ ᱟᱭᱢᱟ ᱜᱮ ᱡᱟᱦᱟᱸ ᱦᱩᱭᱩᱜ ᱠᱟᱱᱟ, ᱱᱚᱣᱟ ᱤᱫᱤ ᱠᱟᱛᱮ ᱦᱚᱸ ᱚᱱᱟ ᱠᱚᱱᱯᱷᱟᱨᱮᱱᱥ ᱨᱮ ᱜᱟᱯᱟᱞᱢᱟᱨᱟᱣ ᱦᱩᱭᱩᱜᱼᱟ᱾ ᱮᱠᱟᱞ ᱛᱮᱜᱮ᱾ ᱮᱱᱠᱷᱟᱱ ᱜᱚᱢᱠᱮ, ᱟᱨᱦᱚᱸ ᱢᱤᱫᱴᱟᱝ ᱡᱟᱦᱟᱸ ᱠᱩᱠᱞᱤᱧ ᱫᱚᱦᱚᱭᱟ ᱟᱢ ᱴᱷᱮᱱ, ᱡᱟᱦᱟᱸ ᱧᱮᱞᱚᱜ ᱠᱟᱱᱟ, ᱚᱱᱟ ᱫᱚ ᱥᱟᱱᱛᱟᱲ ᱥᱟᱞᱟᱜ ᱡᱚᱯᱲᱟᱣ ᱟᱠᱟᱱ ᱟᱨᱦᱚᱸ ᱟᱹᱫᱤᱵᱟᱹᱥᱤ ᱢᱮᱱᱟᱜ ᱟᱠᱟᱫ ᱠᱚᱣᱟ, ᱢᱩᱱᱰᱟ, ᱠᱷᱟᱹᱲᱤᱭᱟ, ᱟᱨᱦᱚᱸ ᱦᱳ ᱢᱮᱱᱟᱜ ᱟᱠᱟᱫ ᱠᱚᱣᱟ, ᱟᱨᱦᱚᱸ ᱮᱴᱟᱜ ᱜᱟᱛᱟᱠ ᱨᱮᱱ ᱟᱹᱫᱤᱵᱟᱹᱥᱤ ᱢᱮᱱᱟᱜ ᱟᱠᱟᱫ ᱠᱚᱣᱟ, ᱡᱟᱦᱟᱸ ᱫᱚ ᱩᱱᱠᱩ ᱥᱤᱰᱤᱭᱩᱞ ᱴᱨᱟᱭᱤᱵᱽ ᱨᱮᱱᱟᱜ ᱥᱴᱮᱴᱟᱥ ᱠᱚ ᱧᱟᱢ ᱟᱠᱟᱫᱟ ᱳᱭᱮᱥᱴ ᱵᱮᱝᱜᱚᱞ, ᱩᱰᱤᱥᱟ, ᱵᱤᱦᱟᱨ ᱟᱨ ᱡᱷᱟᱲᱠᱷᱚᱸᱰ ᱨᱮᱦᱚᱸ, ᱮᱱᱠᱷᱟᱱ ᱟᱥᱟᱢ ᱨᱮ ᱠᱤᱱᱛᱩ ᱵᱟᱝ ᱠᱚ ᱧᱟᱢ ᱠᱟᱫᱟ᱾ ᱱᱚᱣᱟ ᱤᱫᱤ ᱠᱟᱛᱮ ᱪᱮᱫ ᱞᱮᱠᱟᱱ ᱯᱟᱹᱣᱲᱤ ᱠᱚᱯᱮ ᱞᱟᱦᱟᱭᱮᱫᱟ ᱜᱚᱢᱠᱮ? ᱟᱨ ᱯᱨᱮᱥᱤᱰᱮᱱᱴ ᱫᱨᱚᱯᱚᱫᱤ ᱢᱩᱨᱢᱩ ᱥᱟᱞᱟᱜ ᱧᱟᱯᱟᱢ ᱠᱟᱛᱮ ᱚᱠᱟ ᱞᱮᱠᱟᱱ ᱠᱟᱛᱷᱟ ᱠᱚ ᱦᱩᱭ ᱟᱠᱟᱱᱟ ᱥᱮ ᱪᱟᱨᱪᱟ ᱦᱩᱭ ᱟᱠᱟᱱᱟ ᱱᱚᱣᱟ ᱠᱚ ᱥᱟᱛᱟᱢ ᱤᱫᱤ ᱠᱟᱛᱮ? ᱧᱮᱞ ᱵᱤᱱ, ᱡᱚᱠᱷᱚᱱ 2015 ᱨᱮ ᱟᱹᱠᱤᱱ ᱡᱚᱠᱷᱚᱱ ᱜᱚᱵᱷᱚᱨᱱᱚᱨ ᱠᱤᱱ ᱛᱟᱦᱮᱸᱜᱼᱟ, ᱤᱱᱴᱟᱨᱱᱮᱥᱱᱟᱞ ᱥᱟᱱᱛᱷᱟᱞ ᱠᱟᱣᱩᱱᱥᱤᱞᱟᱜ ᱠᱚᱱᱯᱷᱟᱨᱮᱱᱥ ᱦᱩᱭᱟ ᱨᱟᱩᱨᱠᱮᱞᱟ ᱨᱮ, ᱩᱱ ᱡᱚᱠᱷᱚᱡ ᱫᱚ ᱟᱹᱠᱤᱱ ᱦᱚᱸᱠᱤᱱ ᱥᱮᱴᱮᱨᱟ᱾ ᱟᱨ ᱱᱤᱛᱚᱜ ᱡᱟᱦᱟᱸ ᱵᱚᱨᱛᱚᱢᱟᱱ ᱢᱤᱱᱤᱥᱴᱨᱤ ᱚᱯᱷ ᱴᱨᱟᱭᱵᱟᱞ ᱮᱯᱷᱮᱭᱟᱨᱥ ᱡᱩᱮᱞ ᱳᱨᱟᱣ, ᱩᱱᱠᱤᱱ ᱦᱚᱸᱠᱤᱱ ᱥᱮᱴᱮᱨᱟ᱾ ᱚᱸᱰᱮ ᱞᱤᱠᱷᱤᱛᱚ ᱵᱷᱟᱵᱛᱮ ᱟᱹᱠᱤᱱ ᱮᱢ ᱦᱩᱭᱩᱜᱼᱟ, ᱟᱨ ᱚᱸᱰᱮ ᱚᱱᱟ ᱨᱮᱠᱚᱨᱰᱤᱝ ᱟᱹᱞᱤᱧ ᱴᱷᱮᱱ ᱢᱮᱱᱟᱜᱼᱟ᱾ ᱡᱩᱮᱞ ᱳᱨᱟᱣ ᱛᱟᱹᱠᱤᱱ ᱩᱱ ᱡᱚᱠᱷᱚᱡ ᱠᱤᱱ ᱜᱷᱳᱥᱱᱟ ᱟᱠᱟᱫ ᱛᱟᱦᱮᱸᱫ ᱡᱮ ᱚᱸᱰᱮᱱ ᱡᱟᱦᱟᱸ ᱛᱤᱱᱟᱹᱜ ᱜᱮ ᱥᱟᱱᱛᱟᱲ, ᱞᱟᱲᱠᱟ, ᱢᱟᱦᱞᱮ, ᱢᱩᱰᱟᱹ, ᱳᱨᱟᱣ ᱡᱚᱛᱚ ᱢᱮᱱᱟᱜ ᱠᱚᱣᱟ, ᱩᱱᱠᱩ ST list ᱨᱮ ᱱᱤᱥᱪᱚᱭ ᱵᱚ ᱥᱟᱹᱢᱤᱞ ᱠᱚᱣᱟ᱾ ᱚᱱᱟ ᱯᱚᱨᱮ ᱡᱚᱠᱷᱚᱱ 2018 ᱨᱮ ᱠᱚᱱᱯᱷᱟᱨᱮᱱᱥ ᱦᱩᱭᱱᱟ, ᱤᱱᱴᱟᱨᱱᱮᱥᱱᱟᱞ ᱥᱟᱱᱛᱷᱟᱞ ᱠᱟᱣᱩᱱᱥᱤᱞᱟᱜ ᱠᱚᱱᱯᱷᱟᱨᱮᱱᱥ ᱵᱳᱠᱟᱜᱷᱟᱴ ᱨᱮ, ᱵᱳᱠᱟᱜᱷᱟᱴ ᱰᱤᱥᱴᱨᱤᱠᱴ ᱨᱮ, ᱚᱸᱰᱮ ᱟᱥᱟᱢ ᱨᱤᱱᱤᱡ CM ᱩᱱ ᱡᱚᱠᱷᱚᱡ ᱥᱳᱱᱳᱣᱟᱞ ᱥᱟᱦᱮᱵ ᱛᱟᱹᱠᱤᱱ ᱠᱤᱱ ᱦᱮᱡᱼᱟ, ᱟᱨ ᱟᱠᱚᱨᱮᱱ ᱠᱮᱵᱤᱱᱮᱴ ᱢᱤᱱᱤᱥᱴᱟᱨ ᱠᱚ ᱦᱮᱡᱼᱟ, ᱟᱨ ᱚᱸᱰᱮ ᱟᱥᱟᱢ ᱥᱚᱨᱠᱟᱨ ᱩᱱ ᱡᱚᱠᱷᱚᱡ ᱮ ᱜᱷᱳᱥᱱᱟ ᱠᱮᱜᱼᱟ, ᱚᱱᱟ ᱠᱚ ᱥᱟᱱᱟᱢᱟᱜ ᱮᱵᱷᱤᱰᱮᱱᱥ ᱢᱮᱱᱟᱜᱼᱟ᱾ ᱟᱨ 2019 ᱨᱮ, ᱚᱱᱟᱛᱮ 2019 ᱨᱮᱭᱟᱜ ᱯᱷᱮᱵᱽᱨᱩᱣᱟᱨᱤ ᱪᱟᱸᱫᱳ ᱨᱮ ᱥᱳᱱᱳᱣᱟᱞ ᱜᱚᱵᱷᱢᱮᱱᱴ, BJP government ᱜᱮ ᱨᱤᱠᱚᱢᱮᱱᱰ ᱟᱠᱟᱫᱼᱟᱭ ᱡᱮ ᱱᱩᱠᱩ ᱱᱩᱠᱩ ᱡᱟᱹᱛᱤ, ᱟᱹᱞᱤᱧ ᱡᱟᱦᱟᱸ ᱛᱤᱱᱟᱹᱜ ᱩᱱᱟᱹᱜ ᱵᱟᱹᱞᱤᱧ ᱩᱭᱦᱟᱹᱨᱟ, 35 ᱪᱮ 37 ᱡᱟᱹᱛᱤᱭᱟᱜ ᱞᱤᱥᱴ ᱟᱹᱞᱤᱧ ᱴᱷᱮᱱ ᱢᱮᱱᱟᱜᱼᱟ᱾ ᱟᱨ ᱥᱮᱱᱴᱨᱟᱞ ᱜᱚᱵᱷᱢᱮᱱᱴ ᱨᱤᱠᱚᱢᱮᱱᱰ ᱟᱠᱟᱫ ᱫᱮᱭᱟᱭ ᱡᱮ ᱱᱩᱠᱩ ᱟᱯᱮ ST ᱨᱮ ᱯᱮ ᱥᱟᱹᱢᱤᱞ ᱫᱟᱲᱮᱭᱟᱠᱚᱣᱟ ᱢᱮᱱᱛᱮ᱾ ᱢᱮᱱᱠᱷᱟᱱ ᱫᱩᱨᱵᱷᱟᱜᱽ ᱨᱮᱭᱟᱜ ᱠᱟᱛᱷᱟ ᱠᱟᱱᱟ, ᱚᱨᱡᱩᱱ ᱢᱩᱱᱰᱟ ᱡᱟᱦᱟᱸ ᱛᱤᱱᱟᱹᱜ ᱫᱤᱱᱮ ᱛᱟᱦᱮᱸᱭᱮᱱᱟ ᱱᱤᱭᱟᱹ ᱛᱟᱞᱟᱨᱮ ᱢᱤᱱᱤᱥᱴᱨᱤ ᱚᱯᱷ ᱴᱨᱟᱭᱵᱟᱞ ᱮᱯᱷᱮᱭᱟᱨᱥ, ᱱᱚᱣᱟ ᱤᱫᱤ ᱠᱟᱛᱮ ᱵᱟᱭ ᱢᱮᱫ ᱞᱩᱛᱩᱨᱟᱜᱼᱟ᱾ ᱢᱮᱱᱠᱷᱟᱱ ᱱᱤᱛᱚᱜ ᱟᱨᱦᱚᱸ ᱡᱩᱭᱮᱞ ᱳᱨᱟᱣ ᱫᱚᱦᱲᱟᱭ ST ᱡᱟᱦᱟᱸ ᱵᱚ ᱴᱨᱟᱭᱵᱟᱞ ᱮᱯᱷᱮᱭᱟᱨᱥ ᱢᱤᱱᱤᱥᱴᱟᱨ ᱵᱮᱱᱟᱣ ᱟᱠᱟᱱᱟ, ᱩᱱᱤ ᱥᱟᱞᱟᱜ ᱦᱚᱸ ᱟᱹᱰᱤ ᱩᱥᱟᱹᱨᱟ ᱜᱮᱞᱤᱧ ᱧᱟᱯᱟᱢᱟ᱾ ᱟᱨ ᱢᱟᱲᱟᱝ ᱡᱟᱦᱟᱸ ᱥᱳᱱᱳᱣᱟᱞ ᱜᱚᱵᱷᱢᱮᱱᱴ ᱡᱟᱦᱟᱸᱭ ᱨᱤᱠᱚᱢᱮᱱᱰ ᱟᱠᱟᱫᱼᱟ, ᱚᱱᱟ ᱨᱤᱠᱚᱢᱮᱱᱰᱮᱥᱚᱱ ᱞᱮᱴᱟᱨ ᱥᱟᱶᱛᱮ ᱟᱹᱞᱤᱧᱟᱜ ᱯᱩᱨᱟᱹᱯᱩᱨᱤ ᱯᱟᱹᱛᱭᱟᱹᱣ ᱢᱮᱱᱟᱜᱼᱟ, ᱛᱮᱦᱮᱧ ᱟᱨ ᱛᱮᱦᱮᱧ ᱵᱟᱝ ᱜᱟᱯᱟ ᱟᱵᱚ ᱱᱩᱠᱤᱱᱟᱜ ᱛᱟᱦᱮᱱ ᱛᱩᱞᱩᱡ ᱨᱮᱜᱮ, ᱢᱮᱰᱟᱢ ᱫᱨᱚᱯᱚᱫᱤ ᱢᱩᱨᱢᱩ ᱛᱟᱹᱠᱤᱱ ᱛᱟᱦᱮᱱ ᱛᱩᱞᱩᱡ ᱨᱮᱜᱮ ᱱᱩᱠᱩ ᱥᱟᱱᱟᱢ ᱡᱟᱹᱛᱤ ᱠᱚ ᱚᱸᱰᱮ ST status ᱠᱚ ᱧᱟᱢᱟ, ᱱᱚᱣᱟ ᱟᱹᱞᱤᱧᱟᱜ ᱯᱩᱨᱟᱹ ᱯᱟᱹᱛᱭᱟᱹᱣ ᱢᱮᱱᱟᱜᱼᱟ᱾ ᱟᱥᱚᱞ ᱚᱸᱰᱮᱱᱟᱜ ᱢᱩᱞ ᱠᱟᱨᱚᱱ ᱫᱚ ᱱᱚᱣᱟ ᱠᱟᱱᱟ, ᱩᱱᱠᱩ ᱵᱚᱲᱚ ᱡᱟᱹᱛᱤ ᱵᱚᱭᱦᱟ ᱟᱵᱚ ᱡᱟᱦᱟᱸᱭ ᱠᱚ ᱢᱮᱱᱟᱜ ᱠᱚᱣᱟ, ᱩᱱᱠᱩ ᱠᱟᱹᱡ ᱠᱚ ᱵᱚᱨᱚᱜ ᱠᱟᱱᱟ, ᱟᱨ ᱡᱟᱦᱟᱸᱭ ᱠᱚ ᱮᱴᱟᱜ ᱡᱮᱱᱟᱨᱮᱞ ᱠᱚ ᱢᱮᱱᱟᱜ ᱠᱚᱣᱟ, ᱩᱱᱠᱩ ᱠᱚ ᱵᱚᱨᱚᱜ ᱠᱟᱱᱟ᱾ ᱵᱚᱲᱚ ᱠᱚ ᱩᱭᱦᱟᱹᱨᱮᱜᱼᱟ, ᱱᱩᱠᱩ ᱠᱚ ᱦᱮᱡ ᱞᱮᱱᱠᱷᱟᱱ ᱟᱵᱚᱣᱟᱜ ᱡᱩᱲᱩ ᱠᱚ ᱠᱚᱢᱚᱜᱼᱟ, ᱟᱨ ᱮᱴᱟᱜ ᱠᱚᱠᱚ ᱩᱭᱦᱟᱹᱨᱮᱜᱼᱟ, ᱡᱩᱫᱤ ᱱᱩᱠᱩ ᱠᱚ ᱢᱮᱥᱟ ᱞᱮᱱᱠᱷᱟᱱ ᱚᱱᱟ ᱮᱨᱤᱭᱟ ᱥᱤᱠᱥ ᱥᱤᱰᱩᱞᱚᱜᱼᱟ, ᱥᱤᱠᱥ ᱥᱤᱰᱩᱞ ᱞᱮᱱᱠᱷᱟᱱ ᱫᱚ ᱴᱨᱟᱭᱵᱟᱞ ᱪᱤᱯ ᱢᱤᱱᱤᱥᱴᱟᱨ ᱜᱮ ᱦᱩᱭᱩᱜᱼᱟ᱾ ᱱᱚᱣᱟ ᱱᱟᱦᱟᱜ ᱮᱴᱠᱮᱴᱚᱬᱮ ᱨᱟᱠᱟᱵ ᱟᱠᱟᱱᱟ᱾ ᱛᱚᱵᱮ ᱮᱱᱠᱟᱛᱮ ᱦᱚᱸ ᱪᱷᱩᱴᱟᱹᱣ ᱠᱚᱜ ᱠᱟᱱᱟ ᱵᱚᱱ, ᱟᱨ ᱯᱩᱨᱟᱹᱯᱩᱨᱤ ᱯᱟᱹᱛᱭᱟᱹᱣ ᱢᱮᱱᱟᱜᱼᱟ ᱪᱮᱛᱟᱱ ᱨᱤᱱᱤᱡ ᱴᱷᱮᱡ ᱦᱚᱸ ᱡᱮ ᱟᱵᱚᱣᱟᱜ ᱦᱚᱠ ᱟᱹᱭᱫᱟᱹᱨᱤ ᱵᱚᱱ ᱧᱟᱢᱟ ᱢᱮᱱᱛᱮ᱾ ᱮᱠᱟᱞ ᱛᱮᱜᱮ ᱜᱚᱢᱠᱮ, ᱮᱱᱠᱷᱟᱱ ᱱᱚᱰᱮ ᱡᱟᱦᱟᱸ ᱡᱷᱟᱲᱠᱷᱚᱸᱰ ᱨᱮᱱᱟᱜ ᱡᱟᱦᱟᱸ ᱞᱮᱡᱤᱥᱞᱮᱴᱤᱵᱷ ᱮᱥᱮᱢᱵᱞᱤ ᱨᱮᱱᱟᱜ ᱵᱟᱪᱷᱱᱟᱣ ᱦᱩᱭᱱᱟ, ᱚᱱᱟᱨᱮ ᱠᱤᱱᱛᱩ ᱟᱥᱟᱢ ᱨᱮᱱ ᱥᱤᱨᱟᱹ ᱢᱚᱱᱛᱨᱤ ᱦᱤᱢᱚᱱᱛᱚ ᱵᱤᱥᱣᱟ ᱥᱚᱨᱢᱟ ᱜᱮ ᱠᱤᱱᱛᱩ ᱚᱸᱰᱮ ᱨᱮᱱ ᱤᱱᱪᱟᱨᱡᱽ ᱮ ᱛᱟᱦᱮᱸ ᱠᱟᱱᱟᱭ ᱵᱤᱡᱮᱯᱤ ᱯᱟᱦᱴᱟ ᱠᱷᱚᱱ᱾ ᱮᱱᱠᱷᱟᱱ ᱩᱱᱤ ᱚᱸᱰᱮ ᱟᱹᱰᱤ ᱜᱟᱱ ᱡᱟᱭᱜᱟ ᱨᱮ ᱪᱟᱞᱟᱣ ᱠᱟᱛᱮ ᱡᱟᱦᱟᱸ ᱡᱚᱱᱚᱥᱚᱵᱷᱟ ᱠᱚᱭ ᱠᱚᱨᱟᱣ ᱞᱮᱫᱟ, ᱚᱱᱟ ᱡᱚᱱᱚᱥᱚᱵᱷᱟ ᱨᱮᱭ ᱞᱟᱹᱭ ᱞᱮᱫᱟ ᱡᱮ ᱟᱥᱟᱢ ᱨᱮᱱ ᱟᱹᱫᱤᱵᱟᱹᱥᱤ ᱟᱹᱰᱤ ᱵᱷᱟᱜᱮ ᱢᱮᱱᱟᱜ ᱟᱠᱟᱫ ᱠᱚᱣᱟ ᱟᱨ ᱟᱹᱰᱤ ᱥᱩᱨᱚᱠᱠᱷᱤᱛ ᱢᱮᱱᱟᱜ ᱟᱠᱟᱫ ᱠᱚᱣᱟ, ᱥᱟᱱᱟᱢ ᱞᱮᱠᱟᱱ ᱯᱷᱮᱥᱤᱞᱤᱴᱤ ᱠᱚ ᱧᱟᱢ ᱮᱫᱟ᱾ ᱢᱮᱱᱠᱷᱟᱱ ᱟᱵᱚ ᱫᱚᱵᱚᱱ ᱵᱟᱲᱟᱭ ᱜᱮᱭᱟ ᱡᱮ ᱚᱸᱰᱮ ᱮᱥᱴᱤ ᱥᱴᱮᱴᱟᱥ ᱢᱟ ᱵᱟᱝ ᱠᱚ ᱧᱟᱢ ᱟᱠᱟᱫᱟ, ᱟᱨ ᱚᱱᱟ ᱥᱟᱶᱛᱮ ᱟᱹᱰᱤ ᱞᱮᱠᱟᱱ ᱮᱴᱠᱮᱴᱚᱬᱮ ᱨᱮᱦᱚᱸ ᱢᱮᱱᱟᱜ ᱟᱠᱟᱫ ᱠᱚᱣᱟ ᱚᱸᱰᱮ ᱨᱮᱱ ᱡᱟᱦᱟᱸᱭ ᱟᱹᱫᱤᱵᱟᱹᱥᱤ ᱥᱚᱢᱟᱡᱽ ᱨᱮᱱ ᱦᱚᱲ ᱢᱮᱱᱟᱜ ᱟᱠᱟᱫ ᱠᱚᱣᱟ᱾ ᱱᱚᱣᱟ ᱤᱫᱤ ᱠᱟᱛᱮ ᱜᱚᱢᱠᱮ ᱟᱢᱟᱜ ᱢᱤᱫᱴᱟᱝ ᱥᱴᱮᱴᱢᱮᱱᱴ᱾ ᱧᱮᱞ ᱵᱤᱱ, ᱟᱥᱟᱢ ᱨᱤᱱᱤᱡ ᱥᱤᱮᱢ ᱚᱱᱟᱭ ᱢᱮᱱᱮᱜᱼᱟ, ᱪᱮᱠᱟᱛᱮ ᱩᱱᱤᱭᱟᱜ ᱚᱱᱟ ᱵᱚᱨᱚ ᱢᱮᱱᱟᱜᱼᱟ ᱡᱮ ᱥᱟᱱᱛᱟᱲ, ᱞᱟᱲᱠᱟ, ᱢᱟᱦᱞᱮ, ᱢᱩᱰᱟᱹ, ᱩᱨᱟᱹᱣ ᱡᱟᱦᱟᱸᱭ ᱜᱮ ᱮᱥᱴᱤ ᱥᱴᱮᱴᱟᱥ ᱵᱟᱠᱚ ᱧᱟᱢ ᱟᱠᱟᱫ, ᱩᱱᱠᱩ ᱡᱩᱫᱤ ᱮᱥᱴᱤ ᱥᱴᱮᱴᱟᱥ ᱠᱚ ᱧᱟᱢᱟ, ᱤᱱᱟᱹ ᱠᱷᱟᱱ ᱢᱟ ᱤᱧᱟᱹᱜ ᱥᱤᱮᱢ ᱨᱮᱭᱟᱜ ᱡᱟᱦᱟᱸ ᱠᱩᱨᱥᱤ ᱪᱮ ᱥᱤᱮᱢ ᱨᱮᱭᱟᱜ ᱪᱮᱭᱟᱨ, ᱚᱱᱟ ᱢᱟᱧ ᱮᱲᱮ ᱦᱚᱪᱚᱜᱼᱟ, ᱡᱮᱦᱮᱛᱩ ᱚᱱᱟ ᱥᱤᱠᱥ ᱥᱤᱰᱩᱞ ᱨᱮ ᱦᱤᱡᱩᱜᱼᱟ᱾ ᱢᱮᱱᱠᱷᱟᱱ ᱨᱚᱜᱷᱩᱣᱚᱨ ᱥᱚᱨᱠᱟᱨᱟᱜ ᱥᱴᱮᱴᱢᱮᱱᱴ ᱟᱹᱞᱤᱧ ᱴᱷᱮᱱ ᱢᱮᱱᱟᱜᱼᱟ, ᱡᱚᱠᱷᱚᱱ ᱥᱤᱮᱢ ᱮ ᱛᱟᱦᱮᱸᱭᱟ, ᱩᱱᱤ ᱜᱷᱳᱥᱱᱟ ᱟᱠᱟᱫᱼᱟᱭ ᱡᱮ ᱦᱟᱨ ᱦᱟᱞ ᱢᱮ ᱟᱥᱟᱢ ᱢᱮ ᱵᱟᱥᱮ ᱦᱟᱢᱟᱨᱮ ᱟᱹᱫᱤᱵᱟᱹᱥᱤ ᱵᱷᱟᱭᱤᱭᱚ ᱠᱚ ᱮᱥᱴᱤ ᱥᱴᱮᱴᱟᱥ ᱢᱤᱞᱮᱜᱟ᱾ ᱟᱨ ᱡᱩᱭᱮᱞ ᱳᱨᱟᱣᱟᱜ ᱦᱚᱸ ᱟᱹᱞᱤᱧ ᱴᱷᱮᱱ ᱨᱮᱠᱚᱨᱰᱤᱝ ᱢᱮᱱᱟᱜᱼᱟ ᱡᱮ ᱩᱱᱠᱤᱱ ᱦᱚᱸᱠᱤᱱ ᱢᱮᱱ ᱟᱠᱟᱫᱼᱟ ᱡᱮ ᱵᱟᱝᱜᱮ ᱚᱸᱰᱮ ᱩᱱᱟᱹᱜ ᱥᱮᱫᱟᱭ ᱠᱷᱚᱡ, ᱟᱹᱰᱤ ᱥᱮᱫᱟᱭ ᱠᱷᱚᱡ ᱟᱵᱚ ᱪᱮᱠᱟᱛᱮ ᱟᱥᱟᱢ ᱨᱮᱭᱟᱜ ᱤᱛᱤᱦᱟᱥ ᱡᱟᱦᱟᱸ ᱟᱹᱞᱤᱧ ᱞᱤᱧ ᱵᱟᱲᱟᱭᱟ, ᱡᱟᱦᱟᱸ ᱞᱮᱠᱟ ᱠᱚ ᱢᱮᱱᱟ ᱛᱮᱡᱽᱯᱩᱨ, ᱛᱮᱡᱽᱯᱩᱨ ᱫᱚ ᱥᱟᱱᱛᱟᱲ ᱫᱚᱠᱚ ᱢᱮᱛᱟᱜ ᱠᱟᱱ ᱛᱟᱦᱮᱸᱫ ᱛᱤᱡᱩᱯᱩᱨ, ᱜᱩᱣᱟᱹᱜᱷᱟᱹᱴᱤ᱾ ᱱᱚᱣᱟ ᱫᱚ ᱥᱟᱱᱛᱟᱲ ᱠᱚᱣᱟᱜ ᱚᱸᱰᱮ ᱟᱹᱰᱤ ᱢᱟᱨᱟᱝ ᱱᱟᱜᱟᱢ ᱢᱮᱱᱟᱜᱼᱟ᱾ ᱟᱵᱚᱣᱟᱜ ᱠᱟᱢᱨᱩ ᱵᱩᱨᱩ ᱠᱷᱚᱱ ᱮᱦᱚᱵ ᱠᱟᱛᱮ ᱟᱹᱰᱤ ᱜᱟᱱ ᱱᱟᱜᱟᱢ ᱢᱮᱱᱟᱜᱼᱟ᱾ ᱟᱨ ᱚᱱᱟᱛᱮ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱟᱹᱰᱤ ᱠᱩᱨᱩᱢᱩᱴᱩᱭ ᱪᱷᱩᱴᱟᱹᱣ ᱟᱠᱟᱱᱟ᱾ ᱟᱨ ᱟᱯᱮ ᱠᱚᱣᱟᱜ ᱜᱚᱲᱚ, ᱫᱤᱥᱚᱢ ᱦᱚᱲᱟᱜ ᱜᱚᱲᱚ ᱛᱟᱦᱮᱱ ᱠᱷᱟᱡ ᱟᱹᱞᱤᱧᱟᱜ ᱯᱩᱨᱟᱹᱯᱩᱨᱤ ᱯᱟᱹᱛᱭᱟᱹᱣ ᱢᱮᱱᱟᱜᱼᱟ ᱡᱮ ᱟᱵᱚ ᱚᱱᱟ ᱥᱴᱮᱴᱟᱥ ᱵᱚᱱ ᱧᱟᱢᱟ᱾ ᱮᱠᱟᱞ ᱛᱮᱜᱮ ᱟᱹᱰᱤ ᱟᱹᱰᱤ ᱜᱟᱱ ᱥᱟᱨᱦᱟᱣ ᱜᱚᱢᱠᱮ, ᱟᱢᱟᱜ ᱫᱟᱢᱟᱱ ᱠᱟᱛᱷᱟ ᱠᱚ ᱞᱟᱹᱭ ᱥᱚᱫᱚᱨ ᱞᱟᱹᱜᱤᱫ ᱛᱮ᱾ ᱟᱹᱰᱤ ᱟᱹᱰᱤ ᱥᱟᱨᱦᱟᱣ ᱟᱨ ᱥᱟᱹᱜᱩᱱ ᱵᱮᱲᱟ ᱦᱚᱸᱞᱮ ᱪᱟᱞ ᱮᱫᱟ ᱟᱵᱤᱭᱟᱜ ᱱᱚᱣᱟ ᱥᱚᱢᱢᱮᱞᱚᱱ ᱤᱫᱤ ᱠᱟᱛᱮ᱾ ᱟᱭᱢᱟ ᱥᱟᱨᱦᱟᱣ ᱜᱚᱢᱠᱮ ᱤᱧ ᱥᱟᱞᱟᱜ ᱡᱚᱯᱲᱟᱣ ᱞᱟᱹᱜᱤᱫ ᱛᱮ᱾ ᱟᱵᱚ ᱵᱚᱱ ᱧᱮᱞ ᱠᱮᱫᱟ ᱡᱟᱦᱟᱸᱭ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱ ᱡᱟᱦᱟᱸᱭ ᱮᱠᱡᱤᱠᱤᱭᱩᱴᱤᱵᱷ ᱯᱨᱮᱥᱤᱰᱮᱱᱴ ᱱᱚᱨᱮᱥ ᱢᱩᱨᱢᱩ ᱥᱟᱞᱟᱜ ᱤᱧ ᱨᱚᱯᱚᱲ ᱠᱮᱫᱟ ᱟᱨ ᱵᱷᱟᱨᱚᱛ ᱨᱮᱱ ᱡᱟᱦᱟᱸᱭ ᱨᱟᱥᱴᱨᱚᱯᱚᱛᱤ ᱫᱨᱚᱯᱚᱫᱤ ᱢᱩᱨᱢᱩ, ᱩᱱᱤ ᱥᱟᱶ ᱩᱰᱤᱥᱟ ᱨᱮᱱᱟᱜ ᱨᱟᱭᱨᱟᱝᱯᱩᱨ ᱨᱮ ᱢᱮᱱᱟᱜ ᱟᱠᱟᱫ ᱛᱟᱭ ᱟᱭᱟᱜ ᱚᱲᱟᱜ ᱨᱮ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱ ᱯᱨᱚᱛᱤᱱᱤᱫᱷᱤ ᱢᱚᱱᱰᱚᱞ ᱠᱚ ᱧᱟᱯᱟᱢ ᱞᱮᱱᱟ ᱠᱚ᱾ ᱟᱨ ᱡᱟᱦᱟᱸ ᱵᱟᱲᱟᱭ ᱧᱟᱢᱚᱜ ᱠᱟᱱᱟ, ᱨᱟᱥᱴᱨᱚᱯᱚᱛᱤ ᱫᱨᱚᱯᱚᱫᱤ ᱢᱩᱨᱢᱩ ᱫᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱ ᱪᱤᱯ ᱯᱮᱴᱨᱚᱱ ᱦᱚᱸ ᱠᱟᱱᱟᱭ᱾ ᱟᱨ ᱱᱚᱣᱟ ᱵᱟᱵᱚᱫ ᱛᱮᱜᱮ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱ ᱯᱨᱚᱛᱤᱱᱤᱫᱷᱤ ᱢᱚᱱᱰᱚᱞ ᱫᱟᱨᱟᱭ ᱠᱟᱱ 2025 ᱥᱮᱨᱢᱟ ᱨᱮᱱᱟᱜ ᱡᱟᱦᱟᱸ ᱢᱟᱨᱪ ᱪᱟᱸᱫᱳ ᱢᱮᱱᱟᱜ ᱟᱠᱟᱫᱟ, ᱚᱱᱟ ᱢᱟᱨᱪ ᱪᱟᱸᱫᱳ ᱨᱮ ᱦᱩᱭᱩᱜ ᱞᱟᱹᱜᱤᱫ ᱥᱤᱞᱤᱜᱩᱲᱤ ᱤᱱᱴᱟᱨᱱᱮᱥᱱᱟᱞ ᱥᱟᱱᱛᱟᱞ ᱟᱹᱫᱤᱵᱟᱹᱥᱤ ᱥᱚᱢᱢᱮᱞᱚᱱ ᱟᱨ ᱚᱱᱟᱨᱮ ᱱᱮᱣᱛᱟ ᱦᱚᱸᱠᱚ ᱮᱢᱟᱫᱮᱭᱟ ᱫᱨᱚᱯᱚᱫᱤ ᱢᱩᱨᱢᱩ᱾ ᱟᱨ ᱵᱚᱱ ᱧᱮᱞ ᱠᱮᱫᱟ ᱱᱚᱨᱮᱥ ᱢᱩᱨᱢᱩ ᱤᱧ ᱥᱟᱞᱟᱜ ᱡᱚᱯᱲᱟᱣ ᱛᱟᱦᱮᱸ ᱠᱟᱱᱟ ᱟᱨ ᱟᱹᱰᱤ ᱫᱟᱢᱟᱱ ᱠᱟᱛᱷᱟᱭ ᱞᱟᱹᱭ ᱠᱟᱫᱟ, ᱟᱹᱰᱤ ᱜᱟᱱ ᱥᱟᱛᱟᱢ ᱤᱫᱤ ᱠᱟᱛᱮ ᱮ ᱪᱟᱨᱪᱟ ᱟᱠᱟᱫᱟ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾